ᱮ ᱵᱩᱰᱷᱤ, ᱦᱮᱸ᱾ ᱤᱭᱟᱹ, ᱥᱟᱠᱨᱟᱛ ᱠᱷᱚᱱᱟᱜ ᱥᱮᱴᱮᱨᱚᱜ ᱠᱟᱱᱟ, ᱤᱭᱟᱹ, ᱟᱢ ᱢᱟ ᱱᱚᱜᱼᱚ ᱱᱟ ᱡᱩᱠᱛᱤ ᱜᱮᱢ ᱯᱟᱹᱴᱤᱭᱟ ᱞᱟᱝ ᱠᱷᱟᱱ ᱫᱚ ᱯᱟᱛᱲᱟ ᱠᱚᱫᱚ ᱵᱟᱢ ᱯᱟᱹᱴᱤᱭᱮᱜᱼᱟ᱾ ᱟᱫᱚ ᱱᱚᱣᱟ ᱵᱟᱢ ᱯᱟᱹᱴᱤ ᱞᱮᱠᱷᱟᱱ ᱯᱩᱭᱥᱟᱹ ᱫᱚ ᱚᱠᱟ ᱠᱷᱚᱱ ᱦᱤᱡᱩᱜᱼᱟ ᱜᱚ? ᱦᱳᱭ, ᱟᱫᱚ ᱦᱟᱱᱟ ᱫᱷᱟᱣ ᱫᱚᱢ ᱟᱹᱠᱷᱨᱤᱧ ᱪᱟᱵᱟ ᱠᱮᱜᱼᱟ? ᱚᱱᱟ ᱟᱢ ᱜᱮᱛᱚ ᱥᱤᱧ ᱧᱤᱫᱟᱹᱢ ᱤᱫᱤᱭᱟ ᱥᱮ ᱵᱟᱝ ᱵᱟᱡᱟᱨ ᱥᱮᱱ? ᱭᱟ, ᱟᱫᱚ ᱦᱟᱺᱰᱤ ᱦᱚᱸ ᱧᱩ ᱥᱟᱱᱟ ᱜᱚᱫ ᱤᱧ ᱜᱮᱭᱟ ᱥᱮ᱾ ᱭᱟ, ᱵᱩᱰᱷᱤ, ᱦᱳᱭ, ᱟᱫᱚ ᱟᱨ ᱛᱤᱱᱟᱹᱜ ᱫᱤᱱ ᱟᱞᱟᱝ ᱠᱷᱟᱹᱞᱤ ᱡᱤᱣᱤ ᱢᱮᱱᱟᱜ ᱛᱟᱞᱟᱝᱟ, ᱵᱩᱡᱷᱟᱹᱣ? ᱚᱱᱟᱛᱮᱢ ᱯᱷᱩᱨᱛᱤ ᱡᱚᱝᱟᱜ ᱠᱟᱱᱟ ᱵᱟᱝ? ᱚᱱᱟ ᱦᱚᱸ ᱠᱟᱛᱷᱟ ᱜᱮ᱾ ᱤᱭᱟᱹ, ᱮ ᱵᱩᱰᱷᱤ, ᱦᱮᱸ᱾ ᱤᱭᱟᱹ, ᱱᱤᱭᱟᱹ ᱫᱷᱟᱣ ᱫᱚ ᱵᱮᱴᱟ ᱫᱚᱞᱟᱝ ᱞᱟᱹᱭ ᱧᱚᱜ ᱮᱭᱟ ᱥᱟᱠᱨᱟᱛ ᱡᱚᱢ ᱫᱚ, ᱦᱮᱸ? ᱮ ᱜᱚ, ᱢᱟᱥᱮ, ᱚᱱᱟᱜᱤᱧ ᱞᱟᱹᱭᱟᱢᱟ ᱦᱩᱱᱟᱹᱝ ᱤᱧ ᱢᱟ, ᱦᱟᱱᱮ ᱪᱤᱱᱛᱟᱹ ᱵᱟᱲᱟᱭᱮᱫ ᱠᱷᱟᱹᱞᱤ ᱫᱚ᱾ ᱡᱟᱦᱟᱸᱭ ᱡᱩᱣᱟᱹᱱ ᱟᱠᱟᱱ ᱠᱷᱚᱱ, ᱦᱮᱸ, ᱦᱮᱸ, ᱠᱷᱟᱹᱞᱤ ᱠᱟᱹᱢᱤ ᱜᱮ ᱩᱱᱤ ᱢᱟ ᱦᱟᱱᱮ ᱪᱟᱞᱟᱣ ᱟᱠᱟᱱ, ᱮ ᱜᱚ, ᱦᱮᱸ? 15 ᱵᱚᱪᱷᱚᱨ ᱜᱟᱱᱮ ᱦᱩᱭᱮᱱᱟ, ᱢᱟᱥᱮ ᱦᱮᱡ ᱜᱮ ᱵᱟᱭ ᱦᱮᱡ ᱟᱠᱟᱱ ᱛᱟᱢᱟ 15 ᱵᱚᱪᱷᱚᱨ, ᱮ ᱵᱩᱰᱷᱤ, ᱤᱭᱟᱹ, ᱩᱱᱟᱹᱜ ᱫᱚ ᱵᱟᱝᱟ ᱪᱮᱛᱟ? ᱟᱫᱚ ᱛᱤᱱᱟᱹᱜ? ᱭᱟ, 2 ᱵᱚᱪᱷᱚᱨ ᱜᱟᱱ ᱜᱮ ᱦᱩᱭ ᱟᱠᱟᱱᱟ ᱪᱮᱫ ᱪᱚ᱾ ᱚ, 2 ᱵᱚᱪᱷᱚᱨ᱾ ᱟᱢ ᱫᱚ ᱠᱷᱟᱹᱞᱤ 15 ᱵᱚᱪᱷᱚᱨ, 15 ᱵᱚᱪᱷᱚᱨ᱾ ᱠᱚᱲᱟ ᱜᱤᱫᱽᱨᱟᱹ ᱢᱟᱥᱮ, ᱟᱭᱳ ᱴᱷᱮᱱ ᱠᱷᱚᱱ ᱥᱟᱺᱜᱤᱧ ᱮ ᱪᱟᱞᱟᱣ ᱞᱮᱠᱷᱟᱱ, ᱢᱟᱱᱮ ᱟᱹᱰᱤ ᱫᱤᱱ ᱮ ᱪᱟᱞᱟᱣ ᱟᱠᱟᱱ ᱞᱮᱠᱟ ᱵᱩᱡᱷᱟᱹᱜᱼᱟ᱾ ᱦᱳᱭ, ᱦᱳᱭ᱾ 2 ᱥᱮᱨᱢᱟ ᱜᱮ ᱚᱱᱟ, ᱤᱭᱟᱹ, ᱤᱧ ᱢᱟ 15 ᱵᱚᱪᱷᱚᱨ ᱜᱟᱱᱤᱧ ᱵᱩᱡᱷᱟᱹᱣ ᱠᱮᱫᱟ᱾ ᱮ ᱵᱩᱰᱷᱤ, ᱦᱮᱸ᱾ ᱦᱚᱞᱟ ᱫᱚ ᱠᱩᱠᱢᱩ ᱛᱤᱧ ᱧᱟᱢ ᱜᱚᱫ ᱞᱮᱫᱮᱭᱟ, ᱵᱩᱡᱷᱟᱹᱣ? ᱧᱟᱢ ᱠᱮᱫᱮᱭᱟ? ᱦᱮᱸ, ᱠᱟᱹᱴᱩᱵ ᱮ ᱪᱚᱯᱚᱡᱮᱫ ᱛᱟᱭᱟ᱾ ᱢᱟᱥᱮ ᱠᱟᱹᱴᱩᱵ? ᱦᱳᱭ, ᱦᱳᱭ᱾ ᱦᱟᱱᱮ ᱜᱤᱫᱽᱨᱟᱹ ᱨᱮ ᱪᱚᱯᱚᱡ ᱞᱮᱠᱟ᱾ ᱦᱳᱭ᱾ ᱟᱫᱚ ᱡᱟᱹᱨᱩᱲ ᱮᱵᱷᱮᱱ ᱥᱚᱸᱜᱮ ᱞᱟᱸᱫᱟ ᱟᱱᱟᱭᱟ ᱵᱩᱰᱷᱤ᱾ ᱟᱫᱚ ᱮᱵᱷᱮᱱ ᱥᱚᱝ ᱛᱚᱨᱟ ᱵᱟᱢ ᱞᱟᱹᱭ ᱠᱟᱱ ᱫᱚ᱾ ᱟᱢᱤᱧ ᱦᱚᱦᱚ ᱜᱚᱫ ᱟᱢᱟ ᱢᱮᱱᱛᱮ, ᱟᱢ ᱟᱹᱰᱤ ᱩᱫᱩᱨ ᱠᱟᱛᱮᱢ ᱡᱟᱹᱯᱤᱫ᱾ ᱟᱹᱰᱤ ᱡᱳᱨ᱾ ᱦᱳᱭ᱾ ᱪᱤᱠᱟᱹ ᱪᱮᱛᱟᱱᱤᱧ ᱩᱫᱩᱨ ᱠᱮᱫ, ᱢᱟᱲᱟᱝ ᱫᱚ ᱵᱟᱹᱧ ᱩᱫᱩᱨ ᱛᱟᱦᱮᱸ ᱵᱟᱥᱮ? ᱦᱳᱭ, ᱦᱳᱭ᱾ ᱮ ᱵᱩᱰᱷᱤ, ᱱᱤᱭᱟᱹ ᱫᱷᱟᱣ ᱫᱚ ᱱᱤᱦᱟᱹᱛᱤ ᱜᱮᱞᱟᱝ ᱞᱟᱹᱭᱟ᱾ ᱞᱟᱹᱭ ᱟᱞᱟᱝ, ᱟᱫᱚ ᱤᱭᱟᱹ, ᱯᱷᱳᱱ ᱟᱭᱟᱞᱟᱝ᱾ ᱮ ᱵᱩᱰᱷᱤ, ᱫᱮᱥᱮ, ᱤᱭᱟᱹ, ᱯᱷᱳᱱ ᱫᱚ ᱚᱠᱟᱨᱮᱢ ᱫᱚᱦᱚ ᱠᱟᱜᱼᱟ? ᱤᱧ ᱴᱷᱮᱱ ᱜᱤᱧ ᱨᱮᱵᱮᱫ ᱟᱠᱟᱫ᱾ ᱟᱢ ᱢᱟ ᱠᱷᱟᱹᱞᱤ ᱴᱷᱮᱢᱟ ᱨᱮᱜᱮᱢ ᱫᱚᱦᱚᱭ᱾ ᱫᱮᱥᱮ, ᱫᱮᱥᱮ, ᱤᱭᱟᱹ ᱫᱚ᱾ ᱦᱟᱯᱮ, ᱦᱟᱯᱮ᱾ ᱦᱮᱸ? ᱟᱫᱚ, ᱦᱮᱸ᱾ ᱚᱠᱟ ᱱᱚᱢᱵᱚᱨ ᱛᱮ ᱦᱟᱸᱜ? ᱟᱢ ᱜᱮ ᱢᱟ, ᱦᱮᱸ, ᱫᱮᱥᱮ᱾ ᱟᱢ ᱜᱮ ᱪᱮᱫ ᱮᱢ ᱥᱮᱵᱷ ᱟᱠᱟᱜᱼᱟ? ᱤᱭᱟᱹ, ᱢᱟᱨᱟᱝ ᱵᱟᱹᱵᱩᱭ ᱥᱮᱵᱷ ᱞᱮᱜᱼᱟᱹᱧ᱾ ᱦᱳᱭ, ᱦᱳᱭ, ᱢᱟᱥᱮ, ᱦᱳᱭ, ᱢᱟᱥᱮ᱾ ᱱᱚᱜᱼᱚᱭ, ᱱᱚᱜᱼᱚᱭ, ᱧᱟᱢ ᱟᱠᱟᱫ, ᱧᱟᱢ ᱟᱠᱟᱫ᱾ ᱦᱮᱸ, ᱦᱮᱸ᱾ ᱢᱟ, ᱯᱷᱳᱱ ᱟᱭ ᱢᱮ, ᱯᱷᱳᱱ᱾ ᱠᱚᱞ ᱟᱞᱤᱧᱟ᱾ ᱢᱮᱛᱟᱭ ᱢᱮ, ᱮ ᱵᱟᱹᱵᱩ, ᱞᱚᱜᱚᱱ ᱫᱷᱟᱨᱟ ᱦᱤᱡᱩᱜ ᱢᱮ᱾ ᱱᱤᱭᱟᱹ ᱫᱮᱠᱷᱟ ᱫᱚ ᱡᱷᱚᱛᱚ ᱵᱚ ᱡᱚᱢ ᱢᱤᱫᱚᱜᱼᱟ ᱢᱤᱫ ᱴᱷᱮᱱ᱾ ᱦᱳᱭ, ᱦᱳᱭ, ᱢᱤᱫ᱾ ᱦᱳᱭ᱾ ᱦᱳᱭ, ᱮ ᱵᱩᱰᱷᱤ, ᱞᱟᱜᱟᱣ ᱠᱟᱱᱟᱭ᱾ ᱢᱮᱛᱟᱭ ᱢᱮ, ᱦᱤᱡᱩᱜ ᱢᱮᱜᱮ ᱛᱚ᱾ ᱦᱮᱸ? ᱦᱳᱭ, ᱦᱳᱭ᱾ ᱩᱱᱟᱹᱜ ᱫᱤᱱ ᱵᱟᱞᱮ ᱧᱮᱞ᱾ ᱦᱮᱞᱳ᱾ ᱚ, ᱵᱟᱹᱵᱩ᱾ ᱮ, ᱦᱳᱭ, ᱤᱭᱟᱹ, ᱠᱟᱹᱢᱤ ᱨᱮ ᱵᱟ᱾ ᱤᱭᱟᱹ, ᱦᱮᱸ? ᱵᱟᱵᱟᱧ ᱞᱟᱹᱭᱮᱜᱼᱟ, ᱟᱢ᱾ ᱤᱭᱟᱹ, ᱟᱢ ᱵᱟᱵᱟᱧ ᱞᱟᱹᱭᱮᱫ ᱫᱚ᱾ ᱦᱳᱭ᱾ ᱟᱢ ᱟᱭᱳ ᱥᱩᱨ ᱨᱮ ᱢᱮᱱᱟᱭᱟ, ᱞᱟᱹᱭᱟᱭ ᱢᱮ᱾ ᱟᱢ ᱟᱭᱳ ᱛᱟᱹᱞᱤᱧ ᱜᱮ, ᱦᱳᱭ, ᱢᱮᱱᱟᱜ ᱞᱤᱧᱟ, ᱦᱳᱭ, ᱦᱳᱭ᱾ ᱦᱮᱸ, ᱪᱩᱠᱛᱤ ᱯᱟᱹᱴᱤ ᱠᱟᱱᱟ᱾ ᱦᱳᱭ, ᱵᱟᱵᱩ᱾ ᱵᱟᱹᱵᱩ, ᱟᱸᱡᱚᱢ ᱢᱮ, ᱦᱳᱭ᱾ ᱥᱟᱠᱨᱟᱛ ᱨᱮ ᱦᱤᱡᱩᱜ ᱞᱟᱹᱭ ᱢᱮ᱾ ᱟᱹᱰᱤ ᱡᱳᱨ ᱡᱳᱨ ᱤᱧ ᱦᱩᱨᱤ ᱞᱮᱠᱷᱟᱧ ᱵᱩᱡᱷᱟᱹᱣᱮᱫᱼᱟ ᱱᱚᱣᱟ ᱯᱷᱳᱱ᱾ ᱦᱮᱸ᱾ ᱱᱤᱭᱟᱹ ᱫᱷᱟᱣ ᱥᱟᱠᱨᱟᱛ ᱨᱮ ᱦᱤᱡᱩᱜ ᱢᱮ᱾ ᱦᱳᱭ᱾ ᱟᱢ ᱢᱟ ᱦᱟᱱᱮ ᱢᱤᱫ ᱡᱮᱠᱷᱟ ᱦᱚᱸ ᱵᱟᱢ ᱥᱟᱠᱨᱟᱛ ᱞᱮᱱ, ᱦᱚᱞᱚᱝ ᱵᱟᱝ? ᱠᱚ ᱰᱷᱮᱨ ᱧᱚᱜ ᱞᱟᱝ ᱦᱩᱲᱩᱝᱟ, ᱢᱮᱛᱟᱭ ᱢᱮ, ᱦᱳᱭ, ᱦᱳᱭ᱾ ᱰᱷᱮᱨ ᱧᱚᱜ ᱞᱤᱧ ᱦᱩᱲᱩᱝᱟ᱾ ᱟᱨ ᱱᱤᱦᱟᱹᱛᱤ ᱜᱮ ᱦᱤᱡᱩᱜ ᱢᱮ᱾ ᱪᱮᱫ ᱠᱚ ᱡᱚᱢ ᱥᱟᱱᱟᱭᱮᱫ ᱢᱮ, ᱚᱱᱟ ᱠᱚᱞᱤᱧ ᱟᱹᱜᱩᱣᱟᱢᱟ ᱟᱨ ᱯᱤᱴᱷᱟᱹᱭᱟᱹᱧ, ᱦᱚᱸ, ᱡᱷᱚᱛᱚ ᱱᱤᱭᱟᱹ ᱫᱷᱟᱣ ᱫᱚ ᱯᱩᱨᱟᱹ ᱥᱩᱠᱨᱤ ᱡᱤᱞ ᱠᱚ ᱡᱷᱚᱛᱚ ᱞᱤᱧ ᱟᱹᱜᱩᱭᱟ, ᱵᱟᱝ ᱵᱩᱰᱷᱤ? ᱦᱳᱭ᱾ ᱟᱢ ᱟᱭᱳ ᱦᱚᱸᱭ ᱞᱟᱹᱭ ᱠᱮᱫᱟ, ᱦᱮᱸ ᱵᱟ? ᱱᱤᱦᱟᱹᱛᱤ ᱦᱤᱡᱩᱜ ᱢᱮ᱾ ᱠᱷᱟᱹᱞᱤ ᱫᱤᱱ ᱥᱟᱨᱟ ᱜᱮ ᱯᱷᱳᱱ ᱨᱮ ᱱᱚᱰᱮ᱾ ᱫᱤᱱ ᱥᱟᱨᱟ᱾ ᱟᱹᱵᱤᱱ ᱫᱚ ᱵᱚᱦᱚᱜ ᱠᱷᱟᱨᱟᱯ ᱟᱠᱟᱱ ᱛᱟᱹᱵᱤᱱ᱾ ᱪᱮᱫᱟᱜ ᱠᱷᱟᱨᱟᱯ? ᱵᱟᱝ ᱠᱷᱟᱨᱟᱯ ᱟᱠᱟᱱ ᱛᱤᱧᱟ᱾ ᱦᱚᱞᱟ ᱜᱮ ᱯᱟᱨᱟ ᱤᱧ ᱯᱷᱳᱱ ᱠᱟᱛᱮ ᱤᱧ ᱞᱟᱹᱭ ᱟᱫᱮ ᱫᱚ᱾ ᱦᱮᱸ? ᱪᱮᱫ ᱮᱢ ᱞᱟᱹᱭ ᱟᱫᱮ? ᱱᱚᱣᱟ ᱠᱟᱛᱷᱟ ᱜᱮ᱾ ᱟᱫᱚ ᱵᱟᱢ ᱞᱟᱹᱭ ᱠᱟᱜ ᱞᱤᱧᱟ ᱟᱹᱞᱤᱧ᱾ ᱟᱨᱦᱚᱸ ᱟᱹᱵᱤᱱ ᱵᱤᱱ ᱯᱷᱳᱱᱟᱭ ᱠᱟᱱᱟ᱾ ᱟᱫᱚ ᱟᱹᱞᱤᱧ ᱞᱤᱧ ᱢᱮᱱᱟ, ᱯᱷᱳᱱ ᱵᱟᱲᱟ ᱠᱟᱣᱫᱮᱭᱟᱢ ᱥᱮ ᱵᱟᱝᱟ, ᱵᱟᱝ ᱵᱩᱰᱷᱤ? ᱟᱫᱚ ᱞᱟᱹᱭ ᱢᱟ, ᱵᱟᱢ ᱞᱟᱹᱭ ᱢᱳᱵᱟᱭᱤᱞ ᱞᱤᱧ ᱠᱤᱨᱤᱧ ᱠᱟᱜ ᱵᱤᱱ ᱠᱷᱚᱡ ᱠᱷᱟᱹᱞᱤ ᱡᱮ, ᱠᱷᱟᱹᱞᱤ ᱫᱤᱱ ᱥᱟᱨᱟ ᱜᱮ ᱠᱷᱟᱹᱞᱤ᱾ ᱠᱟᱹᱴᱤᱡ ᱟᱠᱟᱱᱟ ᱥᱮ? ᱠᱷᱟᱹᱞᱤ ᱦᱟᱺᱰᱤ ᱵᱷᱟᱹᱴᱤ ᱠᱚᱨᱮ ᱱᱚᱝᱠᱟ ᱠᱟᱛᱮ ᱵᱤᱱ ᱨᱚᱯᱚᱲ ᱠᱟᱱᱟ᱾ ᱟᱹᱛᱩ ᱨᱮ ᱠᱟᱹᱴᱤᱡ ᱟᱠᱟᱱᱟ᱾ ᱠᱟᱹᱴᱤᱡ ᱟᱠᱟᱱ ᱫᱚ᱾ ᱦᱟᱺᱰᱤ ᱵᱷᱟᱹᱴᱤ ᱨᱮ ᱞᱟᱡᱟᱣ ᱵᱟᱹᱵᱤᱱ ᱵᱩᱡᱷᱟᱹᱣᱟ, ᱠᱷᱟᱹᱞᱤ ᱡᱮ ᱡᱳᱨ ᱡᱳᱨ ᱵᱤᱱ ᱞᱟᱹᱭᱮᱜᱼᱟ, ᱤᱧ ᱠᱚ ᱢᱤᱛᱟᱹᱧ ᱠᱟᱱ ᱫᱚ᱾ ᱪᱮᱫ ᱠᱚ ᱞᱟᱹᱭᱟᱢ ᱠᱟᱱᱟ ᱟᱢ ᱫᱚ? ᱠᱷᱟᱹᱞᱤ ᱯᱷᱳᱱ ᱦᱮᱡ ᱟᱠᱟᱱ ᱨᱮᱜᱮ ᱵᱤᱱ ᱩᱭᱩᱝ ᱠᱟᱜᱼᱟ, ᱠᱷᱟᱹᱞᱤ ᱴᱤᱞᱤ ᱠᱚ ᱯᱷᱳᱱ ᱠᱮᱜᱼᱟ ᱱᱟᱝᱠᱟ᱾ ᱟᱫᱚ ᱵᱟᱢ ᱧᱮᱞ ᱞᱮᱠᱷᱟᱱ ᱪᱤᱠᱟᱹᱢ ᱤᱭᱟᱹ? ᱮ ᱵᱟᱹᱵᱩ, ᱟᱫᱚ ᱵᱟᱢ ᱧᱮᱞ ᱞᱮᱠᱷᱟᱱ ᱚᱸᱰᱮ ᱪᱮᱫ ᱟᱫᱚ ᱱᱚᱰᱮ ᱢᱚᱪᱟ ᱥᱩᱨ ᱨᱮᱢ ᱨᱚᱲᱮᱜᱼᱟ ᱯᱷᱳᱱ, ᱱᱚᱝᱠᱟ, ᱦᱮᱞᱳ, ᱤᱱᱠᱟᱹ ᱛᱮᱦᱚᱸ ᱟᱸᱡᱚᱢᱚᱜᱼᱟ᱾ ᱦᱮᱞᱳ᱾ ᱦᱮᱸ᱾ ᱤᱧ ᱢᱳᱵᱟᱭᱤᱞ ᱟᱫᱚ ᱠᱟᱹᱞᱤ ᱦᱚᱧ ᱠᱟᱹᱞᱤ ᱤᱫᱤᱭᱟ, ᱵᱚᱭᱚᱥ ᱠᱚ ᱦᱩᱭ ᱤᱫᱤᱭᱮᱱ ᱟᱫᱚ ᱚᱸᱰᱮ ᱨᱚᱲ ᱠᱚ ᱦᱟᱹᱱᱤ ᱟᱸᱡᱚᱢ ᱛᱤᱭᱳᱜᱟᱭ ᱥᱮ ᱵᱟᱝ? ᱠᱟᱹᱞᱤ ᱟᱸᱡᱚᱢ ᱛᱤᱭᱳᱜᱟᱭ᱾ ᱪᱮᱫ ᱠᱚ ᱞᱟᱹᱭ ᱦᱮᱡ ᱦᱚᱸ ᱵᱟᱭ ᱦᱤᱡᱩᱜᱼᱟ᱾ ᱱᱚᱜᱼᱚᱭ, ᱩᱱᱤ ᱫᱚ ᱦᱟᱸᱜ ᱦᱤᱡᱩᱜᱼᱟᱭ᱾ ᱦᱮᱸ᱾ ᱫᱟᱫᱟ ᱫᱚ ᱦᱟᱸᱜ, ᱩᱱᱤ ᱫᱚ ᱞᱟᱹᱭ ᱦᱩᱭ ᱟᱠᱟᱱᱟ ᱡᱚᱛᱚ᱾ ᱦᱤᱡᱩᱜᱼᱟᱭ ᱩᱱᱤ, ᱥᱟᱠᱨᱟᱛ ᱢᱟᱲᱟᱝ ᱨᱮ ᱥᱮᱴᱮᱨᱚᱜ ᱟᱭ, ᱵᱩᱡᱷᱟᱹᱣ᱾ ᱦᱳᱭ, ᱱᱤᱦᱟᱹᱛᱤ ᱜᱮ, ᱱᱤᱭᱟᱹ ᱫᱷᱟᱣ ᱫᱚᱞᱤᱧ ᱞᱟᱹᱭ ᱠᱟᱣᱫᱮᱭᱟ, ᱱᱤᱦᱟᱹᱛᱤ ᱜᱮ ᱦᱤᱡᱩᱜᱼᱟ᱾ ᱤᱧ ᱦᱚᱧ ᱨᱚᱯᱚᱲ ᱟᱠᱟᱱᱟ᱾ ᱪᱮᱫ ᱤᱧ ᱞᱟᱹᱭᱮᱫ ᱛᱟᱦᱮᱸᱜᱼᱟ? ᱪᱮᱫ ᱵᱟᱵᱩ? ᱚᱱᱟ ᱵᱷᱚᱛᱟ ᱴᱟᱠᱟ ᱵᱤᱱ ᱫᱚᱦᱚ ᱞᱮᱫ ᱫᱚ ᱵᱟᱹᱧ ᱧᱟᱢᱮᱫ ᱫᱚ, ᱚᱠᱟ ᱨᱮ ᱵᱤᱱ? ᱟᱢ ᱫᱚᱢ ᱪᱤᱠᱟᱹᱭᱟ? ᱦᱳᱭ? ᱟᱢ ᱫᱚᱢ ᱪᱤᱠᱟᱹᱭᱟ? ᱚᱱᱟ ᱢᱟ ᱥᱟᱠᱨᱟᱛ ᱨᱮ ᱵᱚ ᱚᱱᱟ ᱫᱚ ᱥᱟᱠᱨᱟᱛ ᱨᱮ ᱱᱟᱜ ᱞᱤᱧ ᱤᱭᱟᱹᱭᱟᱞᱤᱧ, ᱱᱚᱣᱟ ᱟᱨᱦᱚᱸ ᱛᱤᱱᱟᱹᱜ ᱦᱩᱭᱩᱜ ᱠᱟᱱᱟ? ᱠᱟᱹᱴᱤᱡ ᱢᱮᱱᱟᱜᱼᱟ᱾ ᱦᱮᱸ? ᱠᱷᱟᱹᱞᱤ 500 ᱛᱮᱱ ᱛᱮ? ᱢᱟ ᱥᱮ ᱧᱮᱞᱮ ᱢᱮ᱾ ᱮ ᱵᱟᱹᱵᱩ, ᱢᱟ ᱧᱮᱞᱮ ᱢᱮ ᱢᱟ, ᱪᱮᱫ ᱮ ᱞᱟᱹᱭᱮᱜᱼᱟ? 500 500 ᱵᱟᱹᱱᱩᱜ ᱚᱱᱟ ᱛᱮᱜᱮ ᱟᱹᱞᱤᱧ ᱱᱚᱣᱟ ᱞᱤᱧ ᱤᱭᱟᱹ ᱞᱮᱜᱮ, ᱱᱚᱣᱟ ᱪᱮᱫ ᱵᱟᱹᱵᱩ ᱵᱟ? ᱚᱱᱟ ᱛᱮᱜᱮ ᱦᱟᱱᱮ ᱤᱭᱟᱹ ᱦᱚᱞᱚᱝ ᱠᱚ ᱟᱵᱚ ᱦᱩᱲᱩᱝ ᱟᱹᱜᱩᱭᱟ, ᱚᱱᱟ ᱯᱚᱭᱥᱟ ᱛᱮᱜᱮ᱾ ᱡᱤᱞ ᱵᱚ ᱦᱟᱛᱟᱣᱟ ᱦᱟᱸᱜ ᱚᱱᱟ ᱯᱚᱭᱥᱟ᱾ ᱤᱢᱟᱹᱧᱟ ᱵᱤᱱ ᱥᱮ ᱵᱟᱝᱟ? ᱵᱟᱝᱟ, ᱵᱟᱝᱟ᱾ 50 ᱴᱟᱠᱟ ᱜᱟᱱ ᱜᱮ? 50 ᱴᱟᱠᱟ, 50 ᱴᱟᱠᱟ ᱵᱟᱝᱟ, ᱛᱤᱱᱟᱹᱜ ᱮᱠᱷᱮᱱ ᱦᱚᱞᱚᱝ ᱞᱤᱧ ᱥᱩᱨᱟ ᱢᱟ ᱱᱟᱦᱟᱜ ᱟᱢ ᱯᱩᱭᱥᱟᱹᱢ ᱤᱫᱤᱭᱟ᱾ ᱮ ᱵᱩᱰᱷᱤ, ᱧᱮᱞ ᱞᱮᱠᱷᱟᱱ ᱚᱱᱟ ᱜᱤᱫᱽᱨᱟᱹ ᱵᱩᱫᱷᱤ ᱜᱮ ᱵᱟᱭ ᱪᱟᱵᱟᱜ ᱛᱟᱭᱟ ᱠᱷᱟᱹᱞᱤ᱾ ᱚᱱᱟ ᱜᱤᱫᱽᱨᱟᱹ ᱨᱮ ᱠᱷᱮᱞᱟ ᱦᱩᱭᱩᱜ ᱠᱟᱱᱟ᱾ ᱜᱤᱫᱽᱨᱟᱹ ᱞᱟᱹᱭᱟᱢ ᱠᱟᱱᱟᱞᱤᱧ, ᱱᱚᱣᱟ ᱞᱤᱧ ᱟᱹᱠᱷᱨᱤᱧ ᱪᱟᱵᱟ ᱞᱮᱱᱟ ᱯᱩᱭᱥᱟᱹ᱾ ᱟᱫᱚ᱾ ᱫᱮ, ᱢᱚᱪᱟ᱾ ᱟᱞᱚᱢ ᱠᱚᱭᱟ ᱢᱮᱛᱟᱭ ᱢᱮ᱾ ᱮ ᱵᱟᱹᱵᱩ, ᱮ ᱵᱟᱹᱵᱩ, ᱟᱞᱚᱢ ᱮᱢᱟᱭᱟ᱾ ᱤᱧ ᱴᱷᱮᱱ ᱦᱚᱸ ᱵᱟᱹᱪᱩᱜᱼᱟ ᱵᱟᱹᱵᱩ᱾ ᱦᱟᱺᱰᱤ ᱧᱩ ᱠᱩᱠᱞᱩ ᱦᱚᱪᱚᱧ ᱠᱟᱱᱟ᱾ ᱪᱟᱵᱟ ᱠᱮᱫ ᱚᱱᱟ ᱫᱚ᱾ ᱟᱢ ᱢᱟ ᱱᱤᱛ ᱜᱮ ᱱᱚᱜᱼᱚᱭ ᱢᱮᱱᱛᱮᱧ ᱠᱟᱱ ᱛᱟᱦᱮᱸᱫ, ᱯᱩᱭᱥᱟᱹ᱾ ᱚᱱᱟ ᱫᱚ ᱵᱟᱹᱱᱩᱜᱼᱟ ᱱᱤᱛ ᱫᱚ᱾ ᱮ ᱵᱩᱰᱷᱤ, ᱱᱩᱭ ᱜᱤᱫᱽᱨᱟᱹ ᱠᱷᱟᱹᱞᱤ ᱚᱞ ᱯᱟᱲᱦᱟᱣ ᱦᱚᱪᱚ ᱠᱮᱫ ᱢᱮᱭᱟᱞᱤᱧ, ᱟᱨᱦᱚᱸ ᱱᱚᱰᱮ ᱯᱩᱭᱥᱟᱹ, ᱯᱩᱭᱥᱟᱹ᱾ ᱫᱷᱤᱱᱟᱹᱝ ᱦᱟᱸᱜ ᱤᱧ ᱤᱫᱤᱭᱟ᱾ ᱦᱚᱸ, ᱤᱫᱤ ᱠᱮᱫ ᱢᱮᱭᱟ, ᱱᱚᱰᱮ ᱥᱟᱢᱴᱟᱣ ᱠᱚᱫᱚ ᱵᱟᱢ ᱪᱷᱩᱴᱟᱹᱜᱼᱟ᱾ ᱢᱟᱱᱮ, ᱛᱟᱦᱞᱮ᱾ ᱡᱟᱦᱟᱸ ᱞᱮᱠᱟ ᱨᱮᱜᱮ ᱴᱩᱠᱩᱡ ᱴᱟᱠᱟᱡ ᱟᱛᱮ ᱨᱮᱦᱚᱸ ᱤᱫᱤ ᱥᱟᱱᱟ᱾ ᱟᱫᱚ ᱱᱩᱭ ᱜᱤᱫᱽᱨᱟᱹ ᱵᱩᱫᱷᱤ ᱜᱮ ᱵᱩᱰᱷᱤ ᱵᱟᱭ ᱪᱟᱵᱟᱜ᱾ ᱵᱟᱝ ᱪᱟᱵᱟᱜ᱾ ᱩᱱᱟᱹᱜ ᱠᱟᱛᱷᱟ ᱢᱟ ᱵᱟᱹᱵᱩ ᱞᱟᱹᱭ ᱠᱟᱣᱫᱮᱭᱟ ᱞᱟᱝ᱾ ᱦᱤᱡᱩᱜᱼᱟ᱾ ᱱᱤᱭᱟᱹ ᱫᱷᱟᱣ ᱱᱤᱭᱟᱹ ᱛᱤ ᱟᱨ ᱵᱚ ᱡᱚᱢ ᱢᱤᱫᱚᱜᱼᱟ ᱢᱤᱫ ᱡᱚᱢ ᱢᱤᱫᱚᱜᱼᱟ ᱵᱚᱱ, ᱦᱳᱭ᱾ ᱟᱹᱰᱤ ᱨᱟᱹᱥᱠᱟᱹ ᱨᱮᱱᱟᱜ ᱵᱩᱡᱷᱟᱹᱜᱼᱟ ᱵᱟ ᱵᱩᱰᱷᱤ᱾ ᱦᱮᱸ᱾ ᱵᱟᱝ, ᱦᱤᱡᱩᱜ ᱜᱮᱭᱟ ᱵᱟᱹᱵᱩ, ᱦᱮᱸ᱾ ᱦᱤᱡᱩᱜᱼᱟᱭ᱾ ᱟᱞᱟᱝᱟᱜ ᱠᱟᱛᱷᱟ ᱵᱟᱭ ᱤᱭᱟᱹᱭᱟ ᱵᱟᱭ ᱥᱮ? ᱠᱟᱹᱴᱤᱭᱟ᱾ ᱦᱳᱭ, ᱦᱳᱭ, ᱦᱳᱭ᱾ ᱦᱮᱸ᱾ पहुंच गया, पहुंच गया, एक पासे पहुंच गया। पहुंच गया। आ जाना तुम। ए दादा, ए गुदा। दादा, ᱫᱟᱫᱟ, ᱟᱢ ᱥᱮᱴᱮᱨ ᱮᱱᱟ᱾ ᱫᱟᱫᱟ, ᱥᱮᱴᱮᱨ᱾ ᱫᱟᱫᱟ, ᱜᱟᱛᱟ᱾ ᱦᱟᱯᱮ, ᱦᱟᱯᱮ, ᱦᱟᱯᱮ᱾ ᱩᱱᱤ ᱫᱚ ᱠᱩᱲᱤ ᱠᱟᱱᱟ᱾ ᱠᱩᱲᱤ ᱠᱟᱱᱟᱭ᱾ ᱟᱹᱵᱤᱱ ᱞᱟᱹᱭ ᱵᱤᱱ ᱥᱮ, ᱚᱠᱟ ᱛᱮᱵᱤᱱ ᱪᱟᱞᱟᱜ ᱠᱟᱱᱟ? ᱤᱧ ᱫᱚ ᱟᱢ ᱵᱟᱠᱷᱨᱟ ᱥᱩᱠᱨᱤ ᱡᱤᱞ ᱟᱹᱜᱩ ᱞᱤᱧ ᱥᱩᱠᱨᱤ ᱪᱟᱞᱟᱜ ᱵᱟᱵᱟ, ᱠᱟᱱᱟ᱾ ᱥᱩᱠᱨᱤ ᱡᱤᱞ? ᱢᱟᱱᱮ ᱤᱧ ᱫᱚᱧ ᱵᱷᱟᱹᱵᱤᱭᱮᱫᱼᱟ, ᱫᱟᱫᱟ ᱡᱚᱴᱟᱣᱮ ᱟᱹᱜᱩ ᱛᱚᱨᱟ ᱠᱟᱫᱟ, ᱤᱧ ᱫᱚᱧ ᱦᱟᱹᱲᱩᱵ ᱜᱚᱫᱮᱭᱟ ᱢᱮᱱᱛᱮ᱾ ᱱᱩᱭ ᱫᱚ ᱤᱭᱟᱹ ᱠᱟᱱᱟᱭ ᱭᱟ, ᱜᱚᱫᱟ᱾ ᱚᱠᱚᱭ? ᱫᱟᱫᱟᱭ ᱠᱚᱱᱴᱨᱟᱠᱴᱚᱨ, ᱠᱚᱱᱴᱨᱟᱠᱴᱚᱨ᱾ ᱠᱚᱱᱴᱨᱟᱠᱴᱚᱨ ᱫᱚ ᱵᱟᱝᱟ, ᱦᱮᱸ? ᱚ, ᱥᱩᱯᱟᱨᱵᱷᱟᱭᱡᱚᱨ, ᱦᱳᱭ, ᱥᱩᱯᱟᱨᱵᱷᱟᱭᱡᱚᱨ᱾ ᱠᱚᱱᱴᱨᱟᱠᱴᱚᱨ ᱠᱚᱫᱚ ᱵᱟᱝᱟ, ᱥᱩᱯᱟᱨᱵᱷᱟᱭᱡᱚᱨ ᱫᱚ ᱵᱟᱝᱟ᱾ ᱟᱹᱜᱩ ᱦᱚᱴᱚ ᱠᱟᱢ ᱠᱟᱱᱟ᱾ ᱩᱱᱤ ᱫᱚ ᱟᱹᱵᱤᱱᱤᱡ ᱵᱷᱟᱹᱵᱤ ᱠᱟᱱᱟ᱾ ᱵᱷᱟᱹᱵᱤ? ᱵᱷᱟᱹᱵᱤ? ᱭᱟ, ᱵᱷᱟᱹᱵᱤ᱾ ᱭᱟ, ᱵᱷᱟᱹᱵᱤ᱾ ᱵᱷᱟᱹᱵᱤ, ᱪᱮᱫ ᱞᱟᱝ ᱵᱷᱟᱹᱵᱤ? ᱪᱮᱫ ᱞᱟᱝ ᱵᱷᱟᱹᱵᱤᱭᱟ? ᱱᱩᱭ ᱚᱠᱚᱭ ᱠᱟᱱᱟᱭ? ᱟᱹᱞᱤᱧ ᱫᱚ ᱪᱤᱠᱟᱹ ᱞᱤᱧ ᱵᱷᱟᱹᱵᱤ ᱫᱟᱲᱮᱭᱟᱜᱼᱟ? ᱦᱮᱸ, ᱟᱢ ᱜᱮ ᱞᱟᱹᱭᱟᱞᱤᱧ ᱢᱮ ᱚᱠᱚᱭ ᱠᱟᱱᱟᱭ? ᱵᱷᱟᱹᱵᱤ ᱫᱚ ᱵᱟᱝᱟ᱾ ᱟᱫᱚ? ᱢᱟᱱᱮ ᱱᱩᱭ ᱫᱚ ᱟᱹᱵᱤᱱᱤᱡ ᱦᱤᱞᱤ ᱠᱟᱱᱟ᱾ ᱳ, ᱮ ᱢᱟᱱᱮ ᱠᱟᱛᱷᱟ ᱜᱚᱲᱵᱚᱲ ᱦᱮ᱾ ᱭᱟ᱾ ᱮᱭᱟ ᱫᱟᱫᱟ, ᱢᱟᱱᱮ ᱟᱢ ᱫᱚ ᱢᱟᱱᱮᱢ ᱟᱹᱜᱩ ᱛᱟᱨᱟ ᱠᱟᱫᱮᱭᱟ ᱵᱟᱹᱦᱩ? ᱯᱩᱨᱟᱹᱧ ᱟᱹᱜᱩ ᱛᱟᱨᱟ ᱠᱟᱫᱮᱭᱟ᱾ ᱦᱮᱸ? ᱭᱟ ᱫᱟᱫᱟ, ᱱᱩᱭ ᱫᱚ हमने शादी की। ᱤᱭᱟᱹ, ᱪᱮᱫ, ᱟᱢᱱᱮ ᱪᱮᱫ ᱥᱟᱫᱤ ᱠᱤ? ᱚᱦᱚ, ᱟᱢᱱᱮ ᱥᱟᱫᱤ᱾ ᱱᱚᱣᱟ ᱫᱚ ᱪᱮᱫ? ᱪᱤᱠᱟᱹ ᱠᱮᱜᱼᱟ ᱵᱤᱱ? ᱥᱟᱫᱤ ᱠᱮᱜᱼᱟ ᱵᱤᱱ? ᱥᱟᱫᱤ ᱠᱮᱜᱼᱟ ᱞᱤᱧ᱾ ᱚᱱᱟ ᱫᱚ ᱪᱮᱫ ᱦᱟᱸᱜ? ᱭᱟ, ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱯ ᱨᱮ᱾ ᱮᱭᱟ ᱵᱚᱠᱟ, ᱟᱹᱞᱤᱧ ᱫᱚᱞᱤᱧ ᱵᱟᱯᱞᱟᱭᱮᱱᱟ᱾ ᱚᱱᱟ ᱢᱟᱧ ᱴᱷᱤᱠᱟᱹ ᱤᱫᱤᱭᱮᱫᱼᱟ ᱵᱟᱹᱭ ᱵᱟᱹᱭ ᱛᱮ, ᱟᱫᱚ ᱟᱹᱜᱩ ᱩᱛᱟᱹᱨ ᱠᱮᱫᱮᱭᱟᱢ, ᱟᱫᱚ ᱵᱟᱵᱟ ᱫᱚᱢ ᱞᱟᱹᱭ ᱠᱟᱣᱫᱮᱭᱟ, ᱵᱟᱵᱟ ᱡᱮ ᱡᱟᱦᱟᱸ ᱴᱮᱢᱯᱟᱨ ᱦᱚᱲ ᱠᱟᱱᱟᱭ᱾ ᱵᱟᱵᱟ ᱫᱚ ᱟᱡ ᱟᱹᱜᱩ ᱠᱮᱫᱤᱧ, ᱟᱫᱚ ᱵᱟᱵᱟᱭ ᱧᱮᱞᱮᱭᱟ ᱱᱟᱦᱟᱜ᱾ ᱧᱮᱞᱮᱭᱟᱭ? ᱧᱮᱞᱮᱭᱟ᱾ ᱟᱹᱜᱩ ᱥᱮᱴᱮᱨ ᱟᱛᱮ ᱧᱮᱞᱮᱭᱟ᱾ ᱫᱟᱫᱟ, ᱱᱩᱭ ᱫᱚ, ᱚᱱᱮ ᱡᱮ ᱞᱟᱹᱭᱮᱫ ᱠᱚ ᱵᱟᱦᱨᱮ ᱫᱤᱥᱚᱢ, ᱭᱟ, ᱚᱱᱟ ᱵᱚᱢᱵᱮ ᱠᱷᱚᱱ ᱜᱮᱢ ᱟᱹᱜᱩ ᱠᱮᱫᱮᱭᱟ? ᱵᱚᱢᱵᱮ ᱠᱷᱚᱱ ᱜᱤᱧ ᱟᱹᱜᱩ ᱠᱮᱫᱮᱭᱟ᱾ ᱮ ᱵᱷᱟᱵᱤ, ᱥᱟᱭᱟ ᱫᱚ ᱩᱠᱩᱨ? ᱥᱟᱭᱟ? ᱦᱮᱸ? ᱚᱱᱛᱮᱱ ᱠᱚᱫᱚ ᱥᱟᱭᱟ ᱫᱚ ᱵᱟᱠᱚ ᱦᱚᱨᱚᱜᱟ᱾ ᱥᱟᱭᱟ ᱵᱟᱠᱚ ᱦᱚᱨᱚᱜᱟ? ᱩᱱᱠᱩ ᱫᱚ ᱥᱟᱹᱲᱤ ᱩᱠᱩᱨ ᱵᱷᱟᱵᱤ? ᱠᱟᱹᱴᱤᱡ ᱠᱟᱹᱴᱤᱡᱟᱜ ᱜᱮᱠᱚ ᱦᱚᱨᱚᱜᱟ, ᱥᱟᱹᱲᱤ ᱦᱚᱸ ᱵᱟᱠᱚ ᱦᱚᱨᱚᱜᱟ, ᱟᱠᱚ ᱫᱚ ᱱᱚᱝᱠᱟᱱᱟᱜ ᱜᱮᱠᱚ ᱦᱚᱨᱚᱜᱟ᱾ ᱭᱟ ᱫᱟᱫᱟ, ᱟᱫᱚ ᱥᱟᱠᱚᱢ ᱠᱚ ᱥᱤᱸᱫᱩᱨ ᱠᱚᱫᱚ? ᱦᱮᱸ? ᱦᱮᱸ? ᱥᱟᱠᱚᱢ ᱠᱚ ᱥᱤᱸᱫᱩᱨ ᱠᱚ ᱱᱟᱭ ᱦᱚᱨᱚᱜᱟᱭ ᱱᱟᱜ ᱱᱚᱰᱮ᱾ ᱦᱚᱨᱚᱜᱟ᱾ ᱜᱚᱫᱟᱭᱟ᱾ ᱦᱮᱸ? ᱤᱧ ᱫᱚ ᱢᱟᱱᱮ ᱟᱹᱰᱤ ᱮᱴᱟᱜ ᱜᱤᱧ ᱵᱩᱡᱷᱟᱹᱣᱟ᱾ ᱪᱮᱫ ᱞᱮᱠᱟᱢ ᱵᱩᱡᱷᱟᱹᱣᱟ? ᱦᱚᱨ ᱦᱚᱨ ᱛᱮᱫᱚ ᱪᱤᱠᱟᱹᱧ ᱦᱚᱨᱚᱜ ᱟᱹᱜᱩᱣᱟᱭᱟ? ᱚᱲᱟᱜ ᱨᱮ ᱦᱚᱨᱚᱜ ᱟᱭᱟ᱾ ᱵᱟᱝᱟ, ᱦᱚᱸ, ᱡᱟᱦᱟᱸ ᱠᱟᱱ ᱜᱮ, ᱟᱢ ᱫᱚ ᱪᱤᱠᱟᱹᱛᱮᱢ ᱯᱚᱴᱟᱣ ᱠᱮᱫᱮᱭᱟ ᱫᱟᱫᱟ ᱱᱚᱝᱠᱟᱱᱤᱡ ᱫᱚ? ᱯᱷᱤᱞᱢ ᱦᱤᱨᱳᱭᱤᱱ ᱞᱮᱠᱟᱭ ᱧᱮᱞᱚᱜ ᱠᱟᱱ ᱫᱚ᱾ ᱦᱟᱱᱟ ᱜᱮ? ᱥᱮᱸᱜᱮᱞ ᱞᱮᱠᱟᱭ ᱧᱮᱞᱚᱜ ᱠᱟᱱᱟ᱾ ᱦᱟᱱᱟᱭ ᱧᱮᱞ ᱠᱮᱫ᱾ ᱟᱞᱚ ᱱᱩᱭ ᱫᱚ ᱢᱟᱱᱮ ᱞᱟᱹᱭᱮᱫᱟᱭ, ᱦᱟᱱᱟᱭ ᱧᱮᱞ ᱠᱮᱫ ᱛᱟᱭᱟ, ᱵᱩᱡᱷᱟᱹᱣ, ᱠᱩᱞᱤᱭᱮᱭᱟᱞᱟᱝ ᱪᱮᱫ ᱮ ᱧᱮᱞ ᱠᱮᱫ ᱛᱟᱭᱟ᱾ ᱮ ᱫᱟᱫᱟ, ᱪᱮᱫ ᱭᱟ ᱦᱟᱱᱟ ᱫᱚᱭ ᱧᱮᱞ ᱠᱮᱫᱟ? ᱦᱟᱱᱟ ᱫᱚ ᱪᱮᱫ ᱵᱟᱹᱞᱤᱧ ᱵᱩᱡᱷᱟᱹᱣ ᱫᱟ᱾ ᱦᱮᱸ? ᱟᱹᱵᱤᱱ ᱫᱚ ᱢᱟᱥᱮ ᱟᱹᱰᱤ ᱡᱳᱨ ᱜᱮᱵᱤᱱ ᱵᱚᱠᱟ᱾ ᱦᱟᱱᱟ ᱫᱚ ᱱᱟᱜᱼᱟᱭ ᱴᱟᱠᱟᱭ ᱧᱮᱞ ᱠᱮᱫ ᱛᱤᱧᱟ, ᱴᱟᱠᱟ᱾ ᱳᱦᱳ, ᱢᱟᱱᱮ ᱴᱟᱠᱟ ᱧᱮᱞ ᱠᱮᱜᱼᱟᱭ, ᱴᱟᱠᱟ ᱛᱮᱢ ᱯᱚᱥᱟᱣ ᱠᱮᱫᱮᱭᱟ᱾ ᱟᱹᱵᱤᱱ ᱢᱟ ᱪᱟᱞᱟᱣ ᱜᱮ ᱵᱟᱹᱵᱤᱱ ᱪᱟᱞᱟᱜ ᱵᱟᱦᱨᱮ ᱠᱟᱹᱢᱤ᱾ ᱴᱟᱠᱟ ᱛᱮᱠᱷᱟᱱ ᱫᱚ ᱡᱟᱦᱟᱸ ᱞᱮᱠᱟᱱ ᱠᱚ ᱜᱮᱢ ᱧᱟᱢ ᱫᱟᱲᱮᱭᱟᱜᱼᱟ᱾ ᱦᱚᱸ, ᱪᱚᱨᱚᱠ, ᱟᱹᱵᱤᱱ ᱪᱚᱨᱚᱠ᱾ ᱵᱟᱦᱨᱮ ᱠᱟᱹᱢᱤ ᱪᱟᱞᱟᱜ ᱵᱤᱱ ᱥᱮ, ᱵᱟᱦᱨᱮ ᱠᱟᱹᱢᱤ ᱨᱮᱫᱚ ᱯᱩᱨᱟᱹ ᱱᱚᱝᱠᱟ ᱪᱟᱠᱟ ᱪᱟᱠ, ᱯᱩᱨᱟᱹ ᱪᱚᱠᱟ ᱪᱟᱠ᱾ ᱥᱟᱠᱨᱟᱛ, ᱥᱟᱠᱨᱟᱛ ᱛᱮ ᱪᱟᱵᱟ ᱞᱮᱱ ᱜᱮ᱾ ᱦᱚᱸ᱾ ᱟᱞᱟᱝ ᱦᱚᱸᱞᱟᱝ ᱪᱟᱞᱟᱜᱼᱟ᱾ ᱪᱟᱞᱟᱜᱼᱟ᱾ ᱯᱩᱨᱟᱹ ᱱᱚᱝᱠᱟᱱ ᱠᱚ ᱞᱟᱝ ᱟᱹᱜᱩ ᱠᱚᱣᱟ᱾ ᱱᱩᱭ ᱵᱤᱱ ᱟᱹᱜᱩ ᱫᱟᱲᱮᱭᱟᱠᱚᱣᱟ ᱟᱹᱵᱤᱱ ᱠᱚᱫᱚ? ᱦᱤᱞᱤ, ᱥᱟᱸᱜᱟᱛ ᱠᱩᱲᱤ᱾ ᱵᱟᱞᱟᱝ ᱨᱚᱲ ᱫᱟᱲᱮᱭᱟᱜᱼᱟ᱾ ᱟᱹᱵᱤᱱ ᱥᱟᱸᱜᱟᱛ ᱠᱩᱲᱤ ᱥᱟᱸᱜᱟᱛ ᱠᱩᱲᱤ, ᱢᱤᱞᱛᱟ, ᱢᱤᱞᱛᱟ, ᱥᱟᱸᱜᱟᱛ ᱠᱩᱲᱤ, ᱢᱤᱞᱛᱟ, ᱢᱤᱞᱛᱟ, ᱥᱟᱸᱜᱟᱛ ᱠᱩᱲᱤ᱾ ᱥᱟᱸᱜᱟᱛ ᱠᱩᱲᱤ ᱠᱭᱟ? ᱢᱤᱞᱛᱟ, ᱥᱟᱸᱜᱟᱛ ᱠᱩᱲᱤ᱾ ᱥᱟᱸᱜᱟᱛ ᱠᱩᱲᱤ ᱢᱮᱱᱟᱜ ᱠᱚᱣᱟ ᱥᱮ ᱵᱟᱝᱟ ᱠᱩᱞᱤ? वो जो तेरा बहन है, तेरा बहन है क्या? ओ, मेरा बहन? हाँ, वो बोलता है। ये दोनों आदमी कौन है? वो दोनों मेरा भाई है। भाई है? हाँ, मेरा भाई। ये मेरा बड़ा भाई, ये छठा भाई। छोटा भाई। अच्छा नहीं। छोटा भाई। ये बड़े हैं। हाँ, हम के बारे में, हम तला भाई है। 3 नंबर। पूरे 3 नंबर। ᱚᱱᱮ ᱩᱥᱩᱞ ᱨᱮ ᱤᱭᱟᱹ ᱵᱚᱲ ᱦᱚ ᱜᱟᱭᱟ, ᱢᱮ ᱛᱷᱚᱲᱟ ᱤᱛᱠᱟ, ᱤᱭᱟᱹ ᱟᱨ ᱴᱤᱠᱟ ᱤᱛᱠᱟ᱾ ᱵᱟᱥ, ᱟᱢ ᱫᱚᱢ ᱵᱩᱡᱷᱟᱹᱣ ᱦᱚᱪᱚ ᱫᱟᱲᱮ ᱟᱠᱟᱫᱮᱭᱟ᱾ ये आदमी अच्छा नहीं है। लड़की देखा नहीं कभी आप? हैं? लकड़ी, लकड़ी देखता है, बार बार देखता है। ᱞᱟᱲᱠᱤ, ᱞᱟᱲᱠᱤ᱾ ᱟᱹᱵᱤᱱ ᱚᱱᱠᱟ ᱵᱤᱱ ᱠᱚᱭᱚᱜ ᱟᱭ ᱠᱟᱱᱟ ᱥᱮ ᱟᱡ ᱮ ᱢᱮᱱᱟ ᱯᱟᱞᱮ ᱛᱤᱥ ᱦᱚᱸ ᱵᱟᱹᱵᱤᱱ ᱧᱮᱞ ᱟᱠᱟᱫ ᱠᱚᱣᱟ ᱠᱩᱲᱤ ᱜᱮ? मेरा साया, ᱭᱟ ᱫᱟᱫᱟ, ᱧᱮᱞ ᱫᱚ ᱧᱮᱞ ᱦᱩᱭ ᱟᱠᱟᱱᱟ, ᱵᱩᱡᱷᱟᱹᱣ᱾ साया नहीं देख रहा है, तो साड़ी देख रहे हैं। साड़ी नहीं देख रहा, देख रहा है, इधर, हमारे इधर ऐसा साया बोलता है। ᱦᱟᱱᱟ ᱱᱟᱦᱟᱜ ᱢᱮᱱᱛᱮ ᱱᱩᱭ ᱟᱹᱲᱤᱥ ᱪᱟᱵᱟ ᱦᱚᱪᱚ ᱠᱮᱫᱮᱭᱟ ᱵᱤᱱ ᱢᱟᱥᱮ᱾ ऐसा साया बोलता है, उसके ऊपर। ᱵᱟᱢ ᱦᱚᱨᱚᱜ ᱠᱟᱜᱼᱟ ᱪᱮ? ᱦᱚᱨᱚᱜ ᱠᱟᱜ ᱫᱚ, ᱤᱭᱟᱹ, ᱵᱟᱹᱦᱩ ᱥᱟᱢᱟᱝ ᱨᱮ ᱱᱚᱣᱟ ᱜᱟᱢᱪᱷᱟᱢ ᱦᱚᱨᱚᱜ ᱠᱟᱜᱼᱟ᱾ ᱟᱹᱣᱨᱤ ᱵᱟᱹᱦᱩ, ᱵᱟᱹᱦᱩ ᱪᱮ ᱠᱟᱦᱩ, ᱦᱮᱸ? ᱟᱹᱣᱨᱤ ᱵᱟᱹᱦᱩ, ᱚᱱᱟ ᱫᱟᱫᱟ, ᱟᱢ ᱥᱟᱬᱟ ᱥᱟᱹᱲᱤ ᱦᱚᱨᱚᱜ ᱦᱚᱪᱚᱭ ᱢᱮ, ᱵᱩᱡᱷᱟᱹᱣ ᱫᱟ, ᱡᱩᱫᱤ ᱚᱲᱟᱜ ᱥᱮᱴᱮᱨ ᱞᱟᱹᱜᱤᱫ ᱦᱚᱨᱚᱜ ᱦᱚᱪᱚᱭ ᱵᱟᱲᱟᱭ ᱜᱮᱭᱟ, ᱟᱵᱚ ᱴᱚᱞᱟ ᱠᱚᱨᱮ ᱢᱟ ᱱᱚᱝᱠᱟ ᱴᱚᱞᱟ ᱱᱚᱡᱚᱨ, ᱢᱟᱱᱮ, ᱟᱹᱞᱤᱧᱟᱜ ᱫᱚ ᱱᱚᱡᱚᱨ ᱵᱮᱥ ᱜᱮᱭᱟ᱾ ᱟᱹᱣᱨᱤᱧ ᱤᱫᱤ ᱥᱮᱴᱮᱨ ᱠᱚᱣᱟ᱾ ᱱᱚᱝᱠᱟ ᱡᱟᱦᱟᱸ ᱞᱮᱠᱟᱭ ᱧᱮᱞᱚᱜ ᱠᱟᱱᱟ ᱵᱟᱵᱟ ᱠᱚ ᱢᱮᱱᱟᱭ ᱫᱚ ᱱᱟᱦᱟᱜ ᱚᱲᱟᱜ ᱨᱮ᱾ ᱟᱫᱚ? ᱵᱩᱡᱷᱟᱹᱣ᱾ ᱟᱫᱚ ᱤᱫᱤ ᱥᱮᱴᱮᱨ ᱞᱟᱜᱟ ᱵᱟᱵᱟ, ᱱᱚᱝᱠᱟ, ᱪᱮᱫ ᱤᱧ ᱞᱟᱹᱭᱟ? ᱦᱚᱸ, ᱴᱷᱤᱠ ᱜᱮᱭᱟ, ᱢᱟ, ᱟᱹᱞᱤᱧ ᱥᱩᱠᱨᱤ ᱡᱤᱞ ᱟᱹᱜᱩ ᱞᱤᱧ ᱥᱮᱱᱚᱜ ᱠᱟᱱᱟ᱾ ᱟᱹᱵᱤᱱ ᱦᱳᱭ ᱫᱚ, ᱟᱹᱵᱤᱱ ᱪᱟᱞᱟᱜ ᱵᱤᱱ, ᱟᱹᱞᱤᱧ ᱚᱲᱟᱜ ᱥᱮᱴᱮᱨ ᱦᱟᱛᱟᱲᱚᱜ ᱠᱟᱱᱟᱞᱤᱧ᱾ ᱵᱷᱟᱵᱤ, ᱵᱷᱟᱵᱤ᱾ ᱦᱟᱯᱮ ᱟᱨᱦᱚᱸ ᱵᱷᱟᱵᱤ, ᱛᱷᱟᱯᱟ ᱢᱮ ᱞᱟᱝ᱾ ᱟᱹᱰᱤ ᱪᱚᱨᱚᱠ᱾ ᱦᱮᱸ, ᱪᱚᱞᱚ, ᱥᱩᱠᱨᱤ ᱡᱤᱞ ᱞᱟᱝ ᱟᱹᱜᱩ ᱞᱮᱜᱮ᱾ ᱟᱨᱦᱚᱸ ᱞᱟᱝ ᱛᱷᱩᱛᱤ ᱢᱚᱡᱟᱭᱟ᱾ ᱛᱷᱩᱛᱤ ᱢᱚᱡᱟ᱾ ᱭᱟ, ᱵᱟᱠᱷᱟᱱ ᱞᱮᱫᱨᱟ ᱪᱟᱵᱟ ᱮᱢᱟᱱᱟ, ᱵᱩᱡᱷᱟᱹᱣ᱾ ᱱᱤᱭᱟᱹ ᱫᱷᱟᱣ ᱫᱚ ᱱᱚᱜᱼᱚ ᱱᱚᱣᱟ ᱩᱱᱤ ᱵᱩᱰᱷᱤ ᱢᱮᱛᱟ ᱱᱚᱣᱟ ᱵᱚᱛᱚᱨ ᱞᱮᱴᱚᱣᱟᱞᱟᱝ᱾ ᱱᱤᱭᱟᱹ ᱫᱷᱟᱣ ᱫᱚ ᱟᱹᱰᱤ ᱠᱚᱲᱟ ᱱᱟᱜ ᱤᱧ ᱮᱢᱟᱜ ᱞᱟᱹᱜᱤᱫ᱾ ᱠᱷᱟᱹᱞᱤ ᱮᱛᱟᱝ ᱮᱛᱟᱝ ᱥᱩᱠᱨᱤ ᱡᱤᱞ ᱠᱟᱹᱴᱤᱡ ᱢᱮᱥᱟ ᱧᱚᱜᱚᱜᱼᱟ, ᱤᱱᱟᱹ ᱯᱚᱨᱮ ᱟᱨ ᱢᱤᱫ ᱵᱟᱹᱴᱤ ᱜᱟᱱ ᱦᱟᱺᱰᱤ᱾ ᱢᱚᱪᱟ ᱠᱚ ᱪᱚᱠᱚᱡ ᱪᱟᱵᱟ ᱜᱚᱫ ᱮᱱ ᱛᱤᱧᱟ᱾ ᱮ ᱵᱩᱰᱷᱤ, ᱭᱟ ᱫᱟᱫᱟ, ᱥᱮᱴᱮᱨ ᱮᱱᱟ, ᱤᱭᱟᱹ ᱠᱚ ᱱᱮ ᱵᱟᱭ ᱛᱟᱞᱟᱝ ᱛᱮ᱾ ᱱᱚᱣᱟ ᱠᱚ ᱠᱷᱟᱹᱞᱤ ᱞᱟᱹᱭᱟᱢ ᱠᱟᱹᱱᱟᱹᱧ, ᱤᱭᱟᱹ ᱜᱚᱲᱚᱣᱟᱹᱧ ᱢᱮ, ᱠᱟᱵᱟ ᱠᱩᱵᱩ ᱪᱟᱵᱟᱭᱮᱱᱟᱹᱧ᱾ ᱮ ᱱᱟ, ᱩᱱᱟᱹᱜ ᱜᱟᱱ ᱵᱟ? ᱟᱫᱚ ᱱᱟ, ᱟᱹᱰᱤ ᱪᱚᱨᱚᱠᱟᱜ ᱤᱧ ᱟᱹᱜᱩ ᱠᱟᱜ ᱤᱧ, ᱵᱩᱡᱷᱟᱹᱣ᱾ ᱟᱫᱚ ᱡᱷᱚᱛᱚ ᱢᱟ ᱟᱹᱜᱩ ᱪᱟᱵᱟ ᱠᱟᱜ᱾ ᱦᱚᱸ, ᱦᱚᱸ, ᱡᱷᱚᱛᱚ, ᱱᱚᱜᱼᱚᱭ, ᱤᱭᱟᱹ ᱠᱷᱟᱹᱡᱟᱹᱲᱤ ᱠᱚ, ᱛᱟᱵᱮᱱ ᱠᱚ᱾ ᱠᱷᱟᱹᱡᱟᱹᱲᱤ ᱠᱚ ᱧᱟᱢ᱾ ᱮ ᱵᱩᱰᱷᱤ, ᱵᱟᱹᱵᱩ ᱥᱮᱴᱮᱨ ᱮᱱᱟ᱾ ᱵᱤᱞ ᱠᱚ ᱨᱟᱠᱷᱤ ᱞᱮᱠᱟ᱾ ᱢᱟ᱾ ᱦᱚᱸ᱾ ᱮ ᱵᱩᱰᱷᱤ, ᱱᱚᱜᱼᱚᱭ ᱫᱚᱦᱚ ᱠᱟᱜ ᱠᱟᱱᱟ, ᱳᱭ᱾ ᱦᱚᱸ᱾ ये मेरा बाप है और ये मेरा माँ है। पापा जी, नमस्ते। मम्मी जी, नमस्ते। ᱮ ᱵᱟᱵᱟ, ᱤᱭᱟᱹ, ᱱᱩᱭ ᱜᱮ ᱟᱹᱜᱩ ᱦᱚᱴᱚ ᱠᱟᱢ ᱠᱷᱟᱱ᱾ ᱦᱮᱸ? ᱪᱮᱫ ᱛᱮᱵᱤᱱ ᱦᱮᱡ ᱮᱱᱟ? ᱵᱟᱝᱟ, ᱱᱩᱭ ᱫᱚ ᱟᱹᱜᱩ ᱫᱚ ᱵᱟᱭ ᱟᱹᱜᱩ ᱦᱚᱴᱚ ᱠᱟᱭ ᱠᱟᱱᱟ᱾ ᱦᱮᱸ᱾ ᱤᱧ ᱜᱤᱧ ᱟᱹᱜᱩ ᱟᱠᱟᱫᱮᱭᱟ᱾ ᱚ, ᱟᱢ ᱜᱮᱢ ᱟᱹᱜᱩ ᱠᱟᱫᱮᱭᱟ? ᱤᱧ ᱜᱤᱧ ᱟᱹᱜᱩ ᱟᱠᱟᱫᱮᱭᱟ᱾ ᱚ, ᱟᱡ ᱫᱚ ᱵᱟᱭ ᱟᱹᱜᱩ ᱦᱚᱴᱚ ᱠᱟᱫᱮᱭᱟ᱾ ᱦᱳᱭ᱾ ᱟᱭᱟ, ᱱᱩᱭ ᱫᱚ ᱟᱫᱚ ᱵᱟᱭ ᱨᱩᱣᱟᱹᱲᱟ᱾ ᱟᱯᱮ ᱫᱚ ᱚᱱᱛᱮ क्या बोल रहे हैं? ᱟᱨ ᱱᱩᱭ ᱫᱚ ᱟᱵᱚ ᱞᱮᱠᱟ ᱫᱚ ᱵᱟᱭ ᱵᱩᱡᱷᱟᱹᱣᱟ ᱨᱚᱲ ᱫᱚ᱾ ᱦᱟᱯᱮ, ᱦᱟᱯᱮ, ᱟᱵᱚ ᱮ ᱵᱟᱹᱵᱩ, ᱤᱭᱟᱹ, ᱵᱚᱞᱮ ᱠᱮᱜᱼᱟᱭ ᱛᱮᱦᱮᱧ ᱠᱷᱚᱱ ᱜᱮ᱾ ᱭᱟ, ᱵᱚᱞᱮ ᱠᱮᱜᱼᱟᱭ᱾ ᱵᱚᱞᱮ᱾ ᱮ ᱢᱟᱹᱭ, ᱛᱮᱦᱮᱧ ᱠᱷᱚᱱ ᱫᱚ ᱵᱟᱠᱚ ᱵᱚᱞᱮ᱾ ᱩᱱᱤ ᱫᱚ ᱵᱚᱞᱮ ᱵᱚᱞᱮ ᱫᱚ ᱵᱟᱭ ᱨᱚᱲᱮᱜᱼᱟ, ᱩᱱᱤ ᱫᱚ ᱞᱟᱹᱭᱮᱜᱼᱟ, ᱪᱮᱫ ᱵᱤᱱ ᱞᱟᱹᱭᱮᱜᱼᱟ? ᱦᱳᱭ, ᱯᱟᱞᱮ, ᱵᱟᱠᱷᱟᱱ ᱤᱧ ᱞᱟᱹᱭ ᱜᱟᱹᱲᱤ ᱟᱥᱮᱱ ᱢᱟ ᱜᱟᱯᱟ ᱥᱟᱠᱨᱟᱛ ᱯᱚᱨᱮ ᱫᱚᱥᱟᱨ ᱯᱚᱨᱮ ᱱᱟ, ᱵᱟᱥᱮ? ᱱᱩᱭ ᱫᱚ ᱟᱵᱚ ᱞᱮᱠᱟ ᱫᱚ ᱵᱟᱭ ᱨᱚᱲᱟ᱾ ᱦᱮᱸ? ᱱᱩᱭ ᱫᱚ ᱦᱟᱱᱮ ᱵᱚᱢᱵᱮ ᱥᱮᱫᱤᱡ ᱠᱟᱱᱟᱭ᱾ ᱚ, ᱵᱚᱢᱵᱮ? ᱚᱠᱟ ᱞᱮᱠᱟᱭ ᱨᱚᱲᱟ? ᱟᱨ ᱵᱚᱢᱵᱮ ᱫᱚ ᱚᱠᱟ ᱞᱮᱠᱟ? ᱢᱟᱱᱮ, ᱚᱸᱰᱮ ᱫᱚ ᱵᱚᱞᱮ ᱵᱚᱞᱮ ᱠᱚ ᱨᱚᱲᱟ᱾ ᱵᱚᱞᱮ ᱵᱚᱞᱮ᱾ ᱵᱟᱝ, ᱵᱚᱞᱮ ᱵᱚᱞᱮ᱾ क्या बोल रहे हैं तुम लोग? ᱮ ᱵᱤᱴᱤ, ᱵᱚᱞᱮ, ᱢᱟᱱᱮ ᱟᱹᱞᱤᱧ, ᱢᱟᱱᱮ ᱟᱡ ᱤᱫᱤ ᱟᱹᱜᱩ ᱦᱚᱴᱚ ᱢᱮ ᱠᱟᱱᱟ᱾ ᱦᱳᱭ᱾ ᱵᱚᱞᱮ, ᱵᱚᱞᱮ᱾ ᱵᱟᱥ, ᱵᱟᱝ᱾ ᱵᱚᱢᱵᱮ ᱥᱮᱫ ᱫᱚ ᱵᱚᱞᱮ ᱫᱚᱠᱚ ᱢᱮᱥᱟᱭᱟ᱾ ᱚᱱᱛᱮᱱ ᱠᱚᱫᱚ ᱵᱚᱞᱮ ᱵᱚᱞᱮ ᱫᱚ ᱵᱟᱝᱟ, ᱩᱱᱠᱩ ᱫᱚ ᱦᱤᱱᱫᱤ ᱛᱮᱠᱚ ᱨᱚᱲᱟ ᱚᱱᱛᱮ ᱫᱚ᱾ ᱚ, ᱦᱤᱱᱫᱤ᱾ ᱦᱳᱭ᱾ ᱦᱤᱱᱫᱤ? ᱦᱚᱸ, ᱦᱤᱱᱫᱤ ᱛᱮ᱾ ᱦᱤᱱᱫᱤ ᱫᱚ ᱚᱠᱟ ᱞᱮᱠᱟ ᱠᱚ ᱨᱚᱲᱟ ᱵᱟᱹᱵᱩ? ᱦᱮᱸ, ᱟᱹᱵᱤᱱ ᱫᱚ ᱵᱟᱹᱵᱤᱱ ᱵᱩᱡᱷᱟᱹᱣ ᱫᱟᱲᱮᱭᱟᱜᱼᱟ᱾ ᱚᱱᱟ ᱫᱚ ᱵᱟᱦᱨᱮ ᱫᱤᱥᱚᱢ ᱥᱮᱫ ᱚᱱᱠᱟ ᱠᱚ ᱨᱚᱲᱟ, ᱟᱹᱵᱤᱱ ᱫᱚ ᱵᱟᱹᱵᱤᱱ ᱵᱩᱡᱷᱟᱹᱣ ᱵᱟᱹᱵᱩ, ᱤᱧ ᱢᱟ ᱠᱷᱟᱹᱞᱤ ᱠᱷᱟᱴᱚ ᱧᱚᱜ ᱜᱤᱧ ᱚᱞ ᱞᱮᱫ, ᱤᱱᱟᱹ ᱛᱮᱜᱮ ᱟᱢ ᱟᱡ ᱵᱟᱹᱧ ᱧᱟᱢ ᱜᱚᱫ ᱠᱮᱫᱮ᱾ ᱵᱟᱠᱷᱟᱱ ᱤᱧ ᱯᱩᱨᱟᱹᱣ ᱠᱤᱭᱟᱹᱧ ᱚᱱᱮ᱾ ᱵᱟᱠ, ᱚᱱᱟ ᱠᱚᱫᱚ ᱟᱞᱚᱢ ᱞᱟᱹᱭᱟ᱾ ᱭᱟ, ᱳᱭ ᱵᱩᱰᱷᱤ, ᱟᱫᱚ बोल दो ना, हमने शादी की है। ᱦᱮᱸ? बोल दो ना। ᱥᱟᱺᱰᱤ ᱠᱚ ᱞᱟᱹᱭᱮᱜᱼᱟ᱾ ᱥᱟᱺᱰᱤ, ᱥᱟᱺᱰᱤ᱾ ᱥᱟᱺᱰᱤ ᱫᱚ ᱵᱟᱝᱟ᱾ ᱛᱷᱟᱯᱟ ᱦᱩᱭᱩᱜᱼᱟ᱾ ᱛᱷᱟᱯᱟ ᱦᱩᱭᱩᱜᱼᱟ᱾ ᱦᱟᱯᱮ, ᱦᱟᱯᱮ, ᱛᱷᱤᱨ ᱞᱮᱱ ᱵᱤᱱ᱾ ᱥᱟᱺᱰᱤ ᱫᱚ ᱵᱟᱝᱟ᱾ ᱟᱫᱚ ᱞᱟᱹᱭᱮᱜᱼᱟ, ᱟᱹᱞᱤᱧ ᱫᱚᱞᱤᱧ ᱵᱟᱯᱞᱟ ᱟᱠᱟᱱᱟ᱾ ᱥᱟᱫᱤ, ᱥᱟᱫᱤ᱾ ᱟᱞᱮ ᱫᱚ ᱵᱟᱯᱞᱟ ᱫᱚ ᱥᱟᱫᱤ ᱠᱚ ᱞᱟᱹᱭᱟ᱾ ᱱᱩᱭ ᱫᱚ ᱵᱟᱹᱦᱩᱭ ᱟᱹᱜᱩ ᱠᱟᱫᱮᱭᱟ, ᱵᱟᱹᱦᱩ᱾ ᱵᱟᱹᱦᱩ? ᱦᱳᱭ᱾ ᱮ ᱵᱟᱹᱵᱩ, ᱟᱹᱞᱤᱧ ᱢᱟ ᱯᱷᱳᱱ ᱛᱮ ᱢᱟᱞᱤᱧ ᱞᱟᱹᱭᱟᱫ ᱢᱮ ᱛᱟᱦᱮᱸᱫ, ᱮᱠᱞᱟ ᱜᱮ ᱦᱤᱡᱩᱜ ᱢᱮ᱾ ᱟᱫᱚ ᱵᱤᱱ ᱞᱟᱹᱭ ᱠᱮᱫ ᱫᱚ ᱢᱤᱫ ᱴᱷᱮᱱ ᱵᱚᱱ ᱡᱚᱢ ᱢᱤᱫᱟ, ᱟᱫᱚ ᱱᱩᱭ ᱦᱳᱭ᱾ ᱚ ᱦᱚᱸ, ᱟᱫᱚ ᱢᱤᱫ ᱴᱷᱮᱱ ᱠᱟᱜ ᱢᱟ᱾ ᱡᱚᱛᱚ ᱢᱤᱫ ᱴᱷᱮᱱ᱾ ᱮ ᱵᱟᱹᱵᱩ, ᱜᱟᱱ ᱟᱠᱟᱜᱼᱟ᱾ ᱜᱟᱱ᱾ ᱮ ᱵᱟᱹᱵᱩ, ᱟᱫᱚ ᱟᱨ ᱠᱟᱹᱴᱤᱡ ᱢᱟᱲᱟᱝ ᱧᱚᱜ ᱨᱮᱢ ᱞᱟᱹᱭ ᱞᱮᱠᱷᱟᱱ ᱟᱨ ᱠᱟᱹᱴᱤᱡ ᱡᱟᱦᱟᱱᱟᱜ ᱠᱚ ᱵᱟᱹᱞᱤᱧ ᱟᱹᱜᱩ ᱡᱟᱹᱥᱛᱤ ᱧᱚᱜ ᱠᱮᱭᱟ᱾ ᱥᱟᱨᱯᱨᱟᱭᱤᱡᱽ ᱮᱫ ᱵᱤᱱ, ᱚᱱᱟ ᱫᱚ ᱥᱟᱨᱯᱨᱟᱭᱤᱡᱽ᱾ ᱚ, ᱥᱟᱨᱯᱨᱟᱭᱤᱡᱽ ᱮᱫ ᱟᱢ, ᱥᱟᱨᱯᱨᱟᱭᱤᱡᱽ ᱮᱫ ᱟᱢ᱾ ᱠᱷᱟᱹᱞᱤ ᱨᱟᱹᱜᱤ ᱪᱟᱵᱟᱜ ᱟᱢ ᱠᱷᱟᱹᱞᱤ᱾ ᱮ ᱜᱚ, ᱦᱮᱸ᱾ ᱦᱟᱯᱮ ᱛᱚᱵᱮ, ᱵᱟᱹᱦᱩ ᱠᱟᱱ ᱠᱷᱟᱱᱮ ᱠᱟᱹᱴᱤᱡ ᱛᱟᱞᱟᱝ ᱫᱟᱜ, ᱦᱳᱭ, ᱞᱚᱜᱚᱱ ᱞᱚᱜᱚᱱ ᱟᱹᱜᱩ, ᱟᱹᱜᱩ᱾ ᱦᱳᱭ, ᱟᱹᱜᱩ, ᱵᱮᱜᱽ ᱠᱚᱫᱚ ᱫᱚᱦᱚᱭ ᱛᱟᱞᱟᱝ ᱢᱮ᱾ ᱵᱮᱜᱽ ᱱᱤᱛᱚᱜ ᱤᱧ ᱜᱚᱜ ᱟᱠᱟᱫ ᱜᱮᱭᱟ᱾ ᱦᱳᱭ᱾ ᱚᱱᱟ ᱠᱚ ᱜᱚᱜ ᱜᱚᱜ ᱛᱤᱧ ᱞᱟᱸᱜᱟ ᱪᱟᱵᱟᱭᱮᱱᱟ᱾ ᱟᱫᱚ ᱵᱟᱹᱵᱩ ᱠᱷᱟᱹᱞᱤ ᱢᱟᱲᱟᱝ ᱧᱚᱜ ᱨᱮᱢ ᱤᱭᱟᱹ ᱞᱮᱠᱷᱟᱱ, ᱠᱷᱟᱹᱞᱤ ᱴᱟᱴᱠᱟ ᱢᱟᱴᱠᱟ ᱠᱮᱫ ᱵᱚᱱᱟ ᱚᱱᱟ ᱥᱟᱠᱨᱟᱛ ᱢᱟᱲᱟᱝ ᱨᱮ ᱠᱷᱟᱹᱞᱤ, ᱵᱩᱡᱷᱟᱹᱣ? वो जो मेरा बाप, माँ बाप है। क्या हुआ? ᱮ ᱜᱚ, ᱪᱮᱫ ᱠᱚᱢ ᱞᱟᱹᱭᱮᱜᱼᱟ? ᱦᱟᱯᱮ ᱥᱮ, ᱫᱟᱜ, ᱫᱟᱜ, ᱤᱭᱟᱹ ᱠᱤᱱ ᱢᱮᱥᱮ᱾ ᱦᱮᱸ᱾ ᱫᱮ ᱵᱟᱹᱵᱩ᱾ ᱮ ᱜᱚ ᱢᱟ, ᱫᱟᱜ ᱟᱹᱰᱤ, ᱮ ᱵᱟᱹᱵᱩ, ᱟᱫᱚ ᱮᱱᱟᱝ ᱠᱷᱚᱱ ᱵᱟᱢ ᱞᱟᱹᱭᱟ, ᱫᱟᱜ ᱛᱮᱛᱟᱝ ᱞᱮᱫᱮᱭᱟ, ᱫᱟᱜ ᱜᱮ ᱟᱹᱜᱩ ᱢᱟᱲᱟᱝ ᱟᱭ ᱠᱟᱱᱟ᱾ ᱟᱫᱚ ᱟᱡ ᱦᱚᱸ ᱵᱟᱭ ᱞᱟᱹᱭ ᱵᱟᱲᱟᱭᱟ ᱫᱚ ᱫᱟᱜ ᱛᱮᱛᱟᱝ ᱮ ᱠᱟᱱᱟ ᱢᱮᱱᱛᱮ᱾ ᱦᱳᱭ, ᱡᱚᱦᱟᱨ ᱜᱮ᱾ ᱡᱚᱦᱟᱨ ᱜᱮ᱾ ᱦᱮᱸ, ᱠᱚᱠᱚᱭ ᱡᱩᱜᱤ ᱵᱷᱟᱹᱵᱤ ᱠᱤᱫᱤᱧᱟ ᱥᱮ ᱪᱮᱫ? ᱭᱟ, ᱯᱩᱭᱥᱟᱹ ᱮᱢᱟᱜ ᱢᱮᱭᱟ? ᱦᱮᱸ, 5 ᱴᱟᱠᱟ᱾ ᱯᱟᱯᱟ᱾ ᱭᱟ, ᱪᱮᱫ ᱮᱢ ᱞᱟᱹᱭᱟ ᱢᱟᱥᱮ, ᱭᱟ, ᱚᱠᱟ ᱞᱮᱠᱟᱱ ᱵᱟᱹᱦᱩ ᱠᱚ ᱟᱹᱜᱩᱣᱟᱜ ᱞᱟᱝᱟ, ᱱᱩᱭ ᱢᱟ ᱦᱟᱱᱮ ᱞᱚᱴᱟ ᱫᱟᱜ ᱮᱢ ᱫᱚᱦᱚ ᱟᱫᱮ ᱛᱮᱢᱟ ᱧᱩ ᱠᱮᱫ᱾ ᱦᱟᱱᱮ ᱢᱟ ᱡᱚᱦᱟᱨ ᱛᱮᱢᱟ ᱯᱩᱭᱥᱟᱹ ᱮᱢᱟᱜ ᱢᱮ᱾ ᱭᱟ, ᱢᱟ, ᱚᱠᱟ ᱞᱮᱠᱟ ᱪᱮᱫ ᱠᱚ ᱪᱤᱠᱟᱹᱭᱟ? ᱵᱟ, ᱱᱩᱭ ᱫᱚ ᱟᱵᱚ ᱞᱮᱠᱟ ᱫᱚ ᱚᱱᱛᱮ ᱫᱚ ᱵᱟᱭ ᱵᱟᱲᱟᱭ ᱫᱚ ᱱᱚᱣᱟ ᱡᱚᱦᱟᱨ ᱫᱚ᱾ ᱟᱫᱚ ᱟᱢ ᱵᱟᱹᱵᱩ ᱨᱚᱭ ᱦᱚᱸ ᱚᱱᱟ ᱠᱚᱫᱚ ᱵᱟᱢ ᱪᱮᱫ ᱫᱟᱲᱮᱭᱟᱭᱟ᱾ ᱟᱫᱚ ᱤᱧ ᱫᱚᱧ ᱵᱷᱟᱹᱵᱤ ᱠᱟᱜᱼᱟ, ᱟᱹᱜᱩ ᱟᱛᱮ ᱱᱟᱦᱟᱜ ᱵᱚᱱ ᱪᱮᱫᱮᱭᱟ ᱛᱟᱭᱚᱢ ᱛᱮ, ᱵᱟᱹᱭ ᱵᱟᱹᱭ ᱛᱮ᱾ ᱚᱸᱰᱮ ᱠᱟᱹᱴᱤᱡ ᱠᱟᱱᱟᱢ ᱞᱟᱹᱭ᱾ ᱤᱭᱟᱹ, ᱪᱮᱫᱚᱜᱼᱟ, ᱵᱟᱠᱷᱟᱱ ᱢᱤᱫ ᱡᱚᱠᱷᱟ ᱵᱷᱩᱞ ᱠᱮᱜᱼᱟᱭ᱾ ᱵᱟᱫ ᱢᱮ ᱥᱟᱢᱡᱷᱟ ᱫᱩᱸᱜᱟ᱾ ᱟᱞᱚᱢ ᱟᱹᱲᱤᱥᱚᱜ ᱠᱟᱱᱟ, ᱥᱟᱵᱟᱨ ᱠᱟᱨᱚ᱾ ᱡᱟᱦᱟᱸ ᱜᱚᱰ ᱠᱟᱱ ᱚᱱᱟ ᱫᱚᱧ ᱜᱷᱮᱸᱴ ᱠᱟᱜ ᱞᱮᱜᱮ᱾ ᱜᱟᱱᱟ? ᱜᱷᱮᱸᱴ ᱠᱟᱜ ᱞᱮᱜᱮ ᱱᱚᱣᱟ ᱫᱚ᱾ ᱮ ᱵᱩᱲᱦᱤ, ᱫᱮᱥᱮ, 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 ᱚᱱᱟ ᱠᱚ ᱵᱮᱜᱽ ᱠᱚ ᱠᱷᱟᱹᱲ ᱛᱟᱞᱟᱝ ᱢᱮ, ᱫᱮ, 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 ᱦᱤᱡᱩᱜ ᱢᱮ᱾ ᱢᱟ ᱵᱟᱹᱵᱩ, ᱟᱹᱨᱩᱵ ᱢᱟ, ᱟᱹᱨᱩᱵᱚᱜ ᱵᱤᱱ, ᱦᱳᱭ, ᱦᱮᱸ? ᱚᱱᱟ ᱵᱮᱜᱽ ᱠᱚ ᱟᱹᱜᱩ ᱵᱩᱡᱷᱟᱹᱣ ᱮᱱᱟ, ᱦᱮᱸ, ᱵᱟᱹᱭ ᱵᱟᱹᱭ ᱛᱮᱧ ᱪᱮᱫ ᱮᱭᱟ ᱱᱟᱦᱟᱜ, ᱦᱮᱸ᱾ ᱚᱱᱟ ᱵᱮᱜᱽ ᱠᱚ ᱟᱹᱜᱩ᱾ ᱟᱯᱮ ᱫᱚ ᱵᱟᱫ ᱢᱮ ᱥᱟᱢᱡᱷᱟ ᱫᱩᱸᱜᱟ, ᱦᱮᱸ? ᱴᱷᱤᱠ᱾ ᱦᱟᱺᱰᱤ ᱧᱩ ᱢᱚᱪᱟ ᱠᱟᱹᱴᱤᱡ ᱮᱴᱟᱜ᱾ ᱚᱱᱟ ᱪᱮᱫ ᱪᱟᱠᱷᱱᱟ ᱛᱟᱹᱨᱤᱧ ᱡᱚᱢᱟ, ᱡᱟᱸᱜᱟ ᱨᱮᱜᱮ ᱨᱮᱰᱮᱨᱚᱜ᱾ ᱫᱩᱲᱤ ᱪᱩᱯᱤ ᱞᱮᱠᱟᱧ ᱵᱩᱡᱷᱟᱹᱣ ᱞᱮᱫ᱾ ᱩᱦᱩᱸ, ᱫᱩᱲᱤ ᱪᱩᱯᱤ ᱨᱚᱲ ᱠᱟᱱᱟ, ᱚᱱᱟ ᱢᱟ ᱚᱰᱚᱠᱚᱜ ᱠᱟᱱᱟ, ᱵᱚᱞᱚᱱ ᱠᱟᱱᱟ᱾ ᱚᱱᱟ ᱫᱚ ᱱᱤᱭᱟᱹ ᱴᱤ ᱤᱭᱟᱹ ᱠᱟᱱ ᱜᱮᱭᱟ, ᱨᱮᱲᱮᱫ ᱵᱚᱦᱚᱜ᱾ ᱚᱱᱟ ᱛᱮᱜᱮᱧ ᱤᱭᱟᱹ ᱠᱟᱱᱟ᱾ ᱵᱟᱠᱷᱟᱱ ᱫᱩᱲᱤ ᱪᱩᱯᱤ ᱫᱚ ᱪᱮᱫ ᱠᱚᱴᱟᱧ ᱢᱮᱱ, ᱚᱱᱟ ᱧᱩ ᱡᱚᱝ ᱴᱟᱠᱟ ᱯᱩᱭᱥᱟᱹ ᱠᱷᱟᱹᱞᱤᱧ ᱡᱚᱢ ᱫᱚ᱾ ᱡᱟᱦᱟᱸ ᱜᱮ ᱜᱤᱴᱤ ᱠᱚ ᱡᱩᱫᱤ ᱧᱟᱢᱟ, ᱚᱱᱟ ᱦᱚᱸᱧ ᱩᱛᱟᱹᱨᱟ᱾ Oh my God, ये क्या है? Oh no! टूट गया, टूट गया, खत्म, टूट गया। ᱮ, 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 ᱵᱩᱲᱦᱤ, ᱵᱩᱲᱦᱤᱭᱟ᱾ ᱮ ᱵᱩᱲᱦᱤ, ᱮ ᱵᱟᱹᱵᱩ, ᱭᱟ, ᱚᱠᱟᱭᱮᱱᱟ ᱯᱮ? ᱭᱟ, ᱦᱤᱡᱩᱜ ᱯᱮ ᱥᱮ, ᱭᱟ, ᱢᱟ, ᱭᱟ, ᱡᱚᱛᱚ ᱪᱟᱵᱟᱭᱮᱱ ᱫᱚ ᱢᱟᱥᱮ᱾ ᱵᱟᱵᱟ, ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱮ ᱵᱩᱲᱦᱤ, ᱮ ᱵᱩᱲᱦᱤ, ᱪᱮᱫ ᱪᱤᱠᱟᱹᱭᱮᱱᱟ? ᱭᱟ, ᱯᱮ ᱦᱮᱡ ᱪᱟᱵᱟᱭᱮᱱᱟ ᱥᱮ ᱵᱟᱝ? क्या हुआ? ᱪᱮᱫ ᱪᱤᱠᱟᱹᱭᱮᱱᱟ? ᱮ ᱵᱩᱲᱦᱤ, ᱭᱟ, ᱡᱚᱛᱚ ᱪᱟᱵᱟᱭᱮᱱ ᱫᱚ ᱢᱟᱥᱮ᱾ ᱪᱮᱫ ᱪᱤᱠᱟᱹᱭᱮᱱᱟ? ᱪᱮᱫ? ᱤᱧ ᱫᱟᱹᱛᱟᱹᱱᱤ ᱠᱟᱱ ᱛᱟᱦᱮᱸᱫ᱾ ᱟᱪᱪᱷᱟ, ᱫᱟᱹᱛᱟᱹᱱᱤ ᱠᱟᱰᱮᱡ ᱛᱮᱢ ᱦᱚᱴᱚᱨ ᱮᱱᱟ ᱥᱮ? ᱚᱱᱟ ᱠᱚᱫᱚ ᱵᱟᱝᱟ ᱵᱟᱹᱵᱩ, ᱤᱧ ᱞᱟᱹᱭᱟᱢ ᱠᱟᱹᱱᱟᱹᱧ ᱢᱟᱥᱮ, ᱚᱱᱮ ᱵᱟᱹᱦᱩ ᱢᱟ ᱱᱚᱰᱮ ᱚᱱᱟ ᱱᱟᱣᱟ ᱴᱩᱠᱩᱡ ᱵᱩᱲᱦᱤᱧ ᱫᱚᱦᱚ ᱞᱮᱫ ᱫᱚ, ᱢᱟᱥᱮ ᱪᱮᱫ ᱨᱮᱵᱚᱱ ᱤᱭᱟᱹ ᱠᱮ ᱢᱟᱥᱮ, ᱥᱟᱠᱨᱟᱛ ᱱᱚᱝᱠᱟᱱ ᱫᱤᱱ ᱨᱮ ᱢᱟᱥᱮ ᱦᱟᱱᱮ ᱛᱷᱟᱹᱭᱟᱹ ᱤᱭᱟᱹ ᱠᱟᱜ ᱫᱚ ᱱᱚᱜᱼᱚᱭ ᱵᱟᱢ ᱧᱮᱞᱮᱜᱼᱟ? ᱟᱫᱚ ᱵᱟ, ᱱᱤᱭᱟᱹ ᱫᱷᱟᱣ ᱫᱚ ᱥᱟᱠᱨᱟᱛ ᱫᱚᱵᱚᱱ ᱢᱟᱱᱟᱣᱟ ᱥᱮ ᱵᱟᱝ? ᱮ ᱵᱟᱹᱵᱩ, ᱱᱚᱜᱼᱚᱭ ᱵᱟᱹᱦᱩᱭ ᱢᱟᱱᱟᱣ ᱦᱚᱪᱚ ᱠᱮᱫ ᱵᱚᱱ ᱫᱚ᱾ ᱦᱮᱸ? ᱵᱟᱹᱦᱩᱭ ᱢᱟᱱᱟᱣ ᱦᱚᱪᱚ ᱠᱮᱫ ᱵᱚᱱ ᱫᱚ᱾ ᱦᱮᱸ ᱫᱟ, ᱭᱟ, ᱚᱠᱟ ᱞᱮᱠᱟᱱ ᱵᱟᱹᱦᱩᱢ ᱟᱹᱜᱩ ᱠᱟᱜ ᱵᱚᱱᱟ ᱢᱟᱥᱮ? ᱮ ᱵᱟᱹᱵᱩ, ᱢᱟᱥᱮ ᱧᱮᱞ ᱛᱤᱧ ᱢᱮ᱾ क्या हुआ? ᱫᱟᱠᱟᱧ ᱪᱚᱸᱫᱟ ᱠᱮᱫᱟ᱾ ᱢᱟᱱᱮ, ᱥᱮᱱ ᱫᱚ ᱱᱚᱣᱟ ᱢᱟ ᱵᱟᱹᱱᱩᱜᱼᱟ ᱥᱮ᱾ ᱥᱟᱭᱟ ᱥᱟᱹᱲᱤ ᱦᱚᱨᱚᱜ ᱞᱤᱧ ᱞᱟᱹᱭ ᱟᱫᱮᱭᱟ, ᱚᱱᱟ ᱢᱟ ᱵᱟᱭ ᱦᱚᱨᱚᱜ ᱞᱮᱭᱟ᱾ ᱠᱚᱢ ᱥᱮ ᱠᱚᱢ ᱥᱟᱠᱨᱟᱛ ᱢᱟᱱᱟᱣ ᱦᱚᱪᱚ ᱟᱞᱮᱢ ᱡᱮ᱾ ᱥᱟᱠᱨᱟᱛ ᱢᱟᱱᱟᱣ, ᱚᱠᱟ ᱞᱮᱠᱟ ᱢᱟᱱᱟᱣ ᱠᱚᱨᱮᱜᱟ ᱥᱟᱠᱨᱟᱛ? क्या हुआ? ᱥᱟᱠᱨᱟᱛ ᱚᱠᱟ ᱞᱮᱠᱟ ᱢᱟᱱᱟᱣ? ᱮ ᱵᱟ᱾ ᱦᱳᱭ ᱵᱟᱹᱵᱩ᱾ ᱮ, ᱠᱟᱭᱟ ᱥᱟᱠᱨᱟᱛ ᱮ ᱢᱮᱛᱟᱫᱤᱧᱟ, ᱠᱟᱭᱟ ᱥᱟᱠᱨᱟᱛ᱾ ᱠᱟᱭᱟ ᱥᱟᱠᱨᱟᱛ ᱫᱚ ᱵᱟᱹᱵᱩ᱾ ᱟᱨᱦᱚᱸᱭ ᱞᱟᱹᱭᱟ ᱦᱟᱸᱜ, ᱧᱮᱞ ᱯᱮ᱾ क्या बोल रहा है? ᱥᱟᱠᱨᱟᱛ, ᱥᱟᱠᱨᱟᱛ᱾ क्या ᱥᱟᱠᱨᱟᱛ? ᱟᱨ ᱠᱟᱭᱟ ᱥᱟᱠᱨᱟᱛ ᱮ ᱞᱟᱹᱭᱟ᱾ ᱜᱚᱫᱟᱭᱟ᱾ ᱭᱟ, ᱱᱩᱭ ᱫᱚ ᱥᱟᱠᱨᱟᱛ ᱫᱚ ᱵᱟᱭ ᱵᱩᱡᱷᱟᱹᱣ ᱫᱟᱲᱮᱭᱟᱜ ᱠᱟᱱᱟ᱾ ᱟᱫᱚ ᱵᱟᱭ ᱵᱩᱡᱷᱟᱹᱣᱮᱫᱼᱟᱭ ᱥᱟᱠᱨᱟᱛ᱾ ᱮ ᱵᱟᱹᱵᱩ, ᱞᱟᱹᱭ ᱢᱮ, ᱠᱟᱭᱟ ᱥᱟᱠᱨᱟᱛ ᱮ ᱞᱟᱹᱭᱟ᱾ ᱠᱟᱭᱟ ᱥᱟᱠᱨᱟᱛ᱾ ᱯᱟᱨᱟᱵᱽ ᱞᱟᱹᱭ, ᱯᱟᱨᱟᱵᱽ᱾ ᱯᱟᱨᱟᱵᱽ, ᱥᱟᱠᱨᱟᱛ ᱯᱟᱨᱟᱵᱽ᱾ ᱯᱟᱨᱟᱵᱽ? ᱦᱮᱸ, ᱥᱟᱠᱨᱟᱛ ᱯᱟᱨᱟᱵᱽ᱾ क्या है? ᱟᱨ ᱱᱤᱭᱟᱹ ᱨᱮ ᱠᱷᱚᱭᱟ, ᱠᱷᱚᱭᱟ ᱜᱮ ᱞᱟᱹᱭᱮᱜᱼᱟ᱾ ᱮ ᱵᱟᱹᱵᱩ, ᱪᱮᱫ ᱱᱚᱣᱟ ᱫᱚ ᱪᱤᱠᱟᱹ ᱠᱟᱱᱟ? ᱠᱷᱚᱭᱟ ᱜᱮ ᱪᱤᱠᱟᱹ? ᱮ ᱵᱟᱹᱵᱩ, ᱪᱟᱣᱰᱤ, ᱪᱟᱣᱰᱤᱢ ᱵᱟᱲᱟᱭᱟ? ᱪᱟᱣᱰᱤ, ᱵᱟᱣᱰᱤ, ᱪᱟᱣᱰᱤ᱾ ᱪᱟᱣᱰᱤ? ᱱᱩᱭ ᱫᱚ ᱟᱵᱚ ᱥᱮᱛᱟᱜ ᱫᱚ ᱪᱮᱫ ᱦᱚᱸ ᱵᱟᱭ ᱵᱟᱲᱟᱭᱟ᱾ ᱚᱱᱟ ᱪᱟᱣᱰᱤ ᱦᱚᱸ ᱠᱷᱚᱭᱟ᱾ ᱦᱟᱯᱮ, ᱦᱟᱯᱮ, ᱟᱨ ᱢᱤᱫᱴᱮᱱ᱾ ᱵᱚᱞᱮ, ᱵᱚᱞᱮ, ᱫᱤᱧ ᱰᱟᱝ, ᱫᱤᱧ ᱞᱩᱴᱩ ᱠᱚ ᱞᱩᱴᱩ᱾ ᱱᱚᱣᱟᱢ ᱵᱟᱲᱟᱭᱟ ᱱᱚᱣᱟ? ᱵᱚᱞᱮ᱾ ᱦᱮᱸ? ᱵᱚᱞᱮ ᱫᱚ ᱵᱟᱲᱟᱭ ᱜᱮ ᱵᱟᱹᱵᱩ᱾ हम बोले बोले बोलते हैं। ᱵᱚᱞᱮ, ᱵᱚᱞᱮ᱾ ᱦᱮᱸ? ᱚᱱᱟ ᱫᱚᱭ ᱵᱟᱲᱟᱭᱟ, ᱚᱱᱟ ᱫᱚᱭ ᱵᱟᱲᱟᱭᱟ᱾ ᱵᱚᱞᱮ᱾ बोले हम जानते हैं। ᱦᱮᱸ? ᱛᱟᱝ ᱦᱟᱺᱰᱤ᱾ ᱚᱱᱟᱢ ᱵᱟᱲᱟᱭᱟ? ᱛᱟᱝ ᱦᱟᱺᱰᱤ? ᱦᱮᱸ? ᱦᱟᱺᱰᱤ क्या है? ᱦᱟᱺᱰᱤ, ᱟᱱᱮ, ᱵᱚᱞᱮ ᱠᱚ ᱵᱟᱲᱟᱭᱟ᱾ हम क्या बोल रहे हैं? ऐसे हम जानते हैं, लेकिन ये ᱦᱟᱺᱰᱤ, ये चाउंडी, ये क्या? ᱨᱟᱹᱯᱩᱫ ᱠᱮᱜᱼᱟ, ᱟᱫᱚ ᱟᱢ ᱫᱚ ᱵᱟᱢ ᱟᱴᱠᱟᱣ ᱫᱟᱲᱮ ᱟᱫᱮᱭᱟ᱾ ᱦᱟᱨᱴ ᱮᱴᱟᱠ ᱮᱱᱟ, ᱪᱮᱫ ᱠᱟᱱᱟ? ᱦᱟᱨᱴ ᱮᱴᱟᱠ ᱮᱱᱟ᱾ ᱟᱫᱚ ᱱᱩᱭ ᱫᱚ ᱠᱚᱢ ᱫᱟᱢ ᱛᱮ, ᱢᱟᱱᱮ, ᱮ, ᱟᱢ ᱛᱤᱱᱟᱹᱜ ᱛᱮᱢ ᱟᱹᱜᱩ ᱞᱮᱫ ᱛᱟᱞᱟᱝᱟ? ᱟᱜᱟᱨ ᱱᱚᱣᱟ 150 ᱴᱟᱠᱟ᱾ ᱩᱱᱟᱹᱜ? ᱟᱫᱚ ᱱᱚᱣᱟ ᱦᱚᱯᱚᱱ ᱦᱚᱯᱚᱱ ᱴᱩᱠᱩᱡ ᱜᱮ ᱩᱱᱟᱹᱜ ᱫᱟᱢ᱾ ᱮ ᱵᱟᱹᱵᱩ, ᱧᱮᱞ ᱢᱮᱥᱮ, ᱠᱟᱹᱴᱤᱡ ᱡᱟᱦᱟᱸ ᱟᱹᱲᱤᱥᱤᱧ ᱵᱩᱡᱷᱟᱹᱣ ᱠᱮᱫᱟ, ᱢᱟ ᱦᱮᱸ᱾ पापा, पापा जी, क्या हुआ है? इसको क्या कर रही हो? ᱨᱟᱹᱯᱩᱫ ᱠᱮᱫ ᱫᱚ ᱢᱟᱹᱜᱤ ᱪᱚᱯᱚᱫ ᱠᱮᱫ ᱵᱚᱞᱚ᱾ ᱫᱩᱱᱤᱭᱟᱹ ᱦᱟᱨᱟ᱾ ᱨᱟᱹᱯᱩᱫ ᱠᱮᱫ ᱛᱮ ᱚᱸᱰᱮ ᱠᱮᱭᱟ ᱟᱨ ᱛᱮ᱾ ᱮ ᱵᱩᱲᱦᱤ, ᱚᱠᱟ ᱜᱮ, ᱚᱠᱟ ᱜᱮ ᱜᱩᱞᱟ ᱧᱮᱞᱮᱫ ᱚᱱᱟ ᱜᱮ ᱛᱷᱤᱭᱟᱹ᱾ ᱚᱱᱟ ᱜᱮ, ᱡᱟᱦᱟᱸ ᱜᱩᱞᱟ ᱮ ᱧᱮᱞᱮᱜᱼᱟ, ᱚᱱᱟ ᱛᱷᱤᱭᱟᱹ᱾ ᱟᱨ ᱪᱮᱫ ᱮᱢ ᱪᱤᱠᱟᱹᱭᱟ ᱛᱚᱵᱮ ᱢᱟᱥᱮ? ᱭᱟ, ᱡᱟᱦᱟᱸ ᱠᱚᱨᱮ ᱴᱷᱤᱠ ᱜᱮ ᱡᱟᱹᱯᱤᱫ ᱛᱟᱞᱟᱝ, ᱵᱚᱦᱚᱜ ᱠᱚᱨᱮ ᱠᱚ ᱛᱷᱤᱭᱟᱹ ᱢᱮᱭᱟ ᱱᱚᱝᱠᱟ᱾ ᱛᱚᱵᱮ ᱵᱚᱦᱚᱜ ᱦᱚᱸ ᱜᱳᱞ ᱛᱟᱢᱟ, ᱭᱳ, ᱟᱢ ᱛᱷᱤᱭᱟᱹ ᱩᱛᱟᱹᱨ ᱢᱮᱭᱟ ᱦᱟᱸᱜ ᱢᱟᱥᱮ᱾ ᱮ ᱵᱟᱹᱵᱩ, ᱵᱟᱭ ᱛᱷᱤᱭᱟᱹ ᱯᱮᱭᱟ᱾ ᱟᱫᱚ ᱩᱱᱤ ᱫᱚ ᱵᱟᱭ ᱵᱟᱲᱟᱭ ᱛᱟᱦᱮᱸ, ᱱᱚᱣᱟ ᱫᱚ ᱴᱩᱠᱩᱡ ᱠᱟᱱᱟ ᱢᱮᱱᱛᱮ᱾ ᱤᱧ ᱫᱚ ᱱᱩᱭ ᱵᱟᱹᱦᱩ ᱛᱮᱫᱚ ᱵᱟᱹᱧ ᱵᱟᱹᱦᱩ᱾ ᱞᱟᱹᱭ ᱩᱛᱟᱹᱨᱟᱭ ᱵᱤᱱ, ᱞᱟᱹᱭ ᱩᱛᱟᱹᱨᱟᱭ ᱵᱤᱱ᱾ ᱟᱢ ᱵᱩᱢᱵᱮ ᱵᱟᱡᱟᱨ ᱤᱫᱤᱭᱟ ᱛᱚ ᱠᱷᱟᱱ, ᱵᱩᱢᱵᱮ ᱵᱟᱡᱟᱨ᱾ ᱱᱚᱝᱠᱟᱱ ᱵᱟᱹᱦᱩ ᱫᱚᱨᱠᱟᱨ ᱵᱩᱢᱵᱮ ᱵᱟᱡᱟᱨ ᱪᱟᱞᱟᱜ ᱢᱮ᱾ ᱵᱟᱯᱞᱟ ᱢᱮ, ᱪᱚᱨᱚᱠ ᱪᱚᱨᱚᱠ᱾ ᱮ ᱵᱟ, ᱱᱚᱝᱠᱟᱱᱟᱜ ᱫᱚ ᱵᱚᱢᱵᱮ ᱥᱮᱱ ᱵᱟᱭ ᱧᱮᱞ ᱵᱟᱲᱟ ᱟᱠᱟᱫ᱾ ᱵᱟᱭ ᱧᱮᱞ ᱟᱠᱟᱫ᱾ ᱥᱟᱠᱨᱟᱛ ᱠᱩᱠᱞᱤ ᱟᱛᱚ᱾ ᱥᱟᱠᱨᱟᱛ ᱫᱚ ᱵᱟᱝ ᱞᱟᱹᱭᱟ, ᱥᱟᱠᱨᱟᱛ, ᱥᱟᱠᱨᱟᱛ ᱠᱟᱱᱟ᱾ ᱟᱵᱚ ᱫᱚ ᱱᱟᱣᱟ ᱴᱩᱠᱩᱡ᱾ ᱚᱱᱟ ᱠᱷᱟᱹᱛᱤᱨ ᱜᱮ ᱦᱮᱡ ᱟᱠᱟᱱ ᱫᱚ ᱱᱚᱣᱟ ᱨᱮ ᱫᱟᱠᱟ ᱡᱚᱢ ᱠᱷᱟᱹᱛᱤᱨ᱾ ᱱᱚᱝᱠᱟᱱ ᱵᱟᱹᱦᱩ ᱫᱚ ᱵᱟᱭ ᱵᱟᱲᱟᱭ ᱫᱚ᱾ ᱱᱚᱣᱟ ᱪᱮᱫ ᱩᱛᱩ ᱜᱟᱱᱚᱜᱼᱟ ᱥᱮ? ᱟᱞᱚᱢ ᱛᱟᱯᱟᱢᱟᱭᱟ, ᱟᱞᱚᱢ ᱛᱟᱯᱟᱢᱟᱭᱟ, ᱟᱞᱚᱢ ᱛᱟᱯᱟᱢᱟᱭᱟ᱾ ᱟᱡ ᱫᱚᱭ ᱵᱟᱰᱟᱭᱟ, ᱟᱡ ᱫᱚ ᱵᱟᱰᱟᱭᱟ ᱵᱚᱢ ᱛᱮᱠᱚ ᱥᱟᱠᱨᱟᱛᱚᱜᱼᱟ, ᱵᱚᱢ ᱠᱚᱠᱚ ᱰᱷᱟᱹᱣᱟ᱾ ᱟᱫᱚ ᱱᱚᱣᱟ ᱫᱚ ᱟᱡ ᱫᱚ ᱰᱷᱟᱹᱣ ᱠᱟᱜᱼᱟᱭ ᱢᱮᱱᱛᱮ᱾ ᱟᱡ ᱫᱚ ᱱᱚᱣᱟ ᱛᱮᱫᱚ ᱥᱟᱠᱨᱟᱛᱚᱜ ᱫᱚ, ᱱᱚᱣᱟ ᱛᱮᱵᱚᱱ ᱥᱟᱠᱨᱟᱛᱚᱜ ᱠᱟᱱᱟ, ᱟᱡ ᱫᱚ ᱵᱟᱭ ᱵᱟᱰᱟᱭᱟ ᱱᱚᱣᱟ ᱛᱮᱵᱚᱱ ᱥᱟᱠᱨᱟᱛᱚᱜ ᱠᱟᱱᱟ ᱢᱮᱱᱛᱮ᱾ ᱟᱯᱮ ᱫᱚ ᱜᱤᱫᱽᱨᱟᱹ ᱞᱤᱧ ᱮᱢᱟ ᱠᱚᱣᱟ, ᱟᱨ ᱚᱱᱟ ᱠᱤᱛᱤ ᱠᱤᱛᱤ ᱨᱮᱦᱚᱸ ᱚᱱᱠᱟ᱾ ᱫᱟᱫᱟ, ᱵᱟᱝ ᱜᱟᱱᱚᱜ ᱜᱮᱭᱟ, ᱤᱭᱟᱹ, ᱟᱢ ᱱᱤᱛ ᱜᱮ ᱞᱩᱜᱽᱲᱤ ᱞᱟᱯᱚ ᱤᱫᱤ ᱢᱮ, ᱵᱟᱝ ᱜᱟᱱᱚᱜᱼᱟ᱾ ᱨᱟᱹᱜᱤ ᱜᱤᱧ ᱵᱩᱡᱷᱟᱹᱣ ᱦᱚᱪᱚᱣᱟ᱾ क्या बोल रहे हैं? ᱟᱨ ᱢᱤᱫ ᱫᱷᱟᱣ ᱪᱟᱱᱥ᱾ ᱵᱟᱝ, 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 ᱱᱚᱝᱠᱟᱱ ᱵᱟᱹᱦᱩ ᱫᱚ ᱡᱚᱛᱚ ᱢᱟᱢᱤ, ᱢᱟᱢᱤ, ᱵᱟᱝ ᱠᱟᱹᱱᱟᱹᱧ ᱤᱧ, ᱢᱟᱢᱤ, ᱢᱟᱢᱤ᱾ क्या हुआ तो? ᱢᱟᱜ ᱩᱛᱟᱹᱨᱟᱹᱧ᱾ ᱵᱟᱝᱟ, ᱵᱟᱝᱟ, ᱱᱚᱝᱠᱟ ᱫᱚ ᱵᱟᱝ᱾ मैं इसको क्या करूं? ᱨᱚᱯᱚᱲ ᱛᱮᱜᱮ ᱡᱚᱛᱚᱣᱟᱜ ᱫᱚᱯᱟ᱾ ᱭᱟ, ᱱᱩᱭ ᱫᱚ ᱵᱟᱭ ᱵᱩᱡᱷᱟᱹᱣ ᱫᱟᱲᱮᱭᱟᱜ ᱠᱟᱱᱟ, ᱱᱩᱠᱩ ᱟᱠᱚᱣᱟᱜ ᱫᱤᱞᱞᱤ ᱥᱮ ᱢᱩᱢᱵᱟᱭ ᱨᱤᱱᱤᱡ ᱠᱟᱱᱟᱭ ᱥᱮ ᱩᱱᱤ ᱦᱤᱞᱤ ᱛᱟᱭ, ᱵᱩᱡᱷᱟᱹᱣ? ᱯᱟᱞᱮ ᱟᱠᱚ ᱫᱤᱥᱚᱢ ᱨᱮᱫᱚ ᱱᱚᱝᱠᱟᱱᱟᱜ ᱫᱚ ᱵᱟᱭ ᱥᱟᱠᱨᱟᱛ ᱱᱟᱦᱤ ᱢᱟᱞᱩᱢ, ᱥᱟᱠᱨᱟᱛ ᱵᱟᱢ ᱢᱟᱞᱩᱢ ᱠᱷᱟᱱ ᱫᱚ ᱱᱟᱦᱤ ᱨᱮᱦ ᱠᱟᱨᱮᱝᱜᱟ, ᱴᱷᱤᱠ? ᱟᱵᱚ ᱫᱚ ᱵᱚᱢᱵᱮ ᱥᱮᱫ ᱫᱚ ᱥᱟᱠᱨᱟᱛ ᱫᱚ ᱵᱟᱠᱚ ᱢᱟᱱᱟᱣᱟ, ᱚᱱᱟ ᱠᱚᱨᱮ ᱫᱚ ᱵᱟᱭ नहीं रहेंगे। ᱠᱷᱟᱹᱞᱤ ᱯᱩᱨᱟᱹ ᱨᱚᱲ ᱜᱮ ᱵᱟᱹᱧ ᱜᱟᱱᱟ, ᱵᱟᱠᱷᱟᱱ ᱫᱚ ᱥᱟᱠᱨᱟᱛ ᱱᱟᱦᱤ ᱠᱟᱨᱮᱝᱜᱟ ᱛᱚ ᱱᱟᱦᱤ ᱢᱟᱱᱟ ᱠᱟᱨᱮᱝᱜᱟ, ᱤᱫᱷᱟᱨ ᱜᱷᱚᱨ ᱥᱮ ᱵᱟᱦᱟᱨ ᱠᱟᱨᱮᱝᱜᱟ᱾ घर से बाहर जाएंगे। हाँ। हाथ नहीं देखा, हाथ नहीं देखा, डालेंगा मार। हाथ नहीं। इसको ᱮ ᱵᱟᱹᱵᱩ, ᱞᱟᱹᱭᱟᱢ ᱠᱟᱹᱱᱟᱹᱧ ᱢᱟᱥᱮ, ᱛᱤᱱᱟᱹᱜ ᱜᱟᱱ ᱥᱟᱠᱟᱢ ᱞᱤᱧ ᱯᱟᱹᱴᱤ ᱞᱮᱜᱼᱟ, ᱚᱱᱟ ᱛᱮᱞᱤᱧ ᱦᱟᱛᱟᱣ ᱞᱮᱜᱼᱟ ᱢᱟᱥᱮ᱾ इसको टोटा, इसीलिए मैंने घर से निकल जाएंगे। ᱞᱟᱜᱟ, ᱞᱟᱜᱟ, ᱴᱩᱴᱟᱹ, ᱴᱩᱴᱟᱹ, ᱞᱟᱜᱟ, ᱞᱚᱜᱚᱱ ᱞᱟᱜᱟ᱾ ᱤᱫᱤ ᱠᱷᱟᱱ ᱤᱫᱤ, ᱵᱟᱠᱷᱟᱱ ᱟᱢ ᱫᱚ ᱪᱟᱞᱟᱜ ᱢᱮ᱾ इधर नहीं रहेंगे, नहीं तो हम लोग हमको मार देंगे। नहीं, हम नहीं जाएंगे। हम ऐसा शादी किया, क्यों जाएंगे? नहीं, नहीं, ᱪᱟᱞᱟᱜ ᱢᱮ, ᱤᱧᱟᱹᱜ ᱚᱲᱟᱜ ᱠᱚᱨᱮ ᱟᱞᱚᱢ ᱛᱟᱦᱮᱱᱟ᱾ ᱢᱟᱢᱤ, ᱢᱟᱢᱤ, ᱵᱟᱝ ᱠᱟᱱᱟ, ᱤᱧ ᱫᱚ᱾ ᱢᱟᱢᱤ, नहीं जाएंगे। ᱭᱟ, ᱩᱱᱤ ᱫᱟᱫᱟ ᱨᱟᱹᱜᱤ, ᱭᱟ, ᱩᱱᱤ ᱦᱟᱞᱚ ᱨᱟᱹᱜᱤ ᱦᱚᱪᱚᱭᱟ ᱯᱮ᱾ ᱪᱟᱞᱟᱜ, ᱪᱟᱞᱟᱜ᱾ ᱦᱮᱸ? ᱤᱭᱟᱹ, ᱜᱟᱲᱮ ᱠᱷᱮᱞᱟ ᱯᱮ ᱡᱚᱲᱟᱣ ᱠᱟᱱᱟ᱾ ᱦᱮᱸ? ᱜᱟᱲᱮ ᱫᱟᱹᱛᱟᱹᱱᱤ ᱟᱫᱟ ᱫᱤᱱ ᱫᱟᱹᱛᱟᱹᱱᱤ, ᱚᱸᱰᱮ ᱴᱩᱠᱩᱡ ᱭᱟ ᱱᱚᱰᱮ ᱵᱟᱢ ᱧᱮᱞ ᱥᱟᱦᱟᱣ ᱞᱮᱢ, ᱚᱱᱟ ᱛᱷᱟᱹᱭᱟᱢ᱾ ᱨᱟᱹᱜᱤ ᱨᱚᱲ ᱵᱟᱹᱧ ᱧᱟᱢ ᱛᱮ ᱵᱟᱠᱷᱟᱱ ᱨᱟᱹᱜᱤ ᱞᱟᱹᱭᱟᱢ ᱜᱮ, ᱡᱟᱦᱟᱸ ᱟᱨᱟᱜ ᱮᱢ ᱧᱮᱞᱚᱜ ᱠᱟᱱᱟ, ᱛᱟᱹᱦᱩ ᱞᱟᱝ ᱟᱨᱟᱜ ᱢᱮᱭᱟ ᱟᱢ᱾ ᱪᱷᱤ, ᱪᱷᱤ, ᱦᱟᱯᱮ ᱧᱩᱛᱩᱢ ᱯᱷᱟᱨᱪᱟ ᱞᱮᱱ ᱜᱮ, 5 ᱴᱟᱠᱟ ᱛᱮᱱᱟᱜ ᱦᱟᱺᱰᱤ ᱧᱩ ᱨᱟᱹᱜᱤ, ᱤᱭᱟᱹ ᱜᱤᱧ ᱵᱩᱡᱷᱟᱹᱣ ᱦᱚᱪᱚ ᱠᱷᱟᱹᱞᱤ᱾ ᱩᱱᱤ ᱵᱩᱰᱷᱤ ᱱᱚᱣᱟ ᱫᱟᱜ ᱦᱚᱸ ᱵᱟᱭ ᱫᱚᱦᱚᱭᱟ᱾ ᱤᱧ ᱵᱤᱱᱟᱹ ᱦᱩᱛᱩᱢ ᱛᱮᱜᱮ ᱧᱩ ᱡᱟᱦᱟᱸ᱾